ᱨᱮ ᱦᱤᱡᱩᱜ ᱧᱮᱞ ᱞᱮᱭᱟ ᱯᱮ᱾ ᱦᱳᱭ᱾ ᱵᱟᱦ, ᱨᱟᱡᱩ ᱫᱟ, ᱛᱮᱦᱮᱧ ᱩᱛᱟᱹᱨ ᱟᱹᱰᱤ ᱪᱷᱩᱴᱟᱹᱣ ᱠᱚᱲᱟ ᱞᱮᱠᱟ ᱫᱚᱧ ᱵᱩᱡᱷᱟᱹᱣ ᱜᱚᱫᱮᱫ ᱢᱮᱭᱟ᱾ ᱦᱮᱸ? ᱟᱹᱰᱤ ᱫᱤᱱ ᱠᱷᱚᱱ ᱛᱟᱺᱜᱤ ᱛᱟᱲᱟᱜ ᱨᱮᱞᱮ ᱛᱟᱦᱮᱸ ᱞᱮᱱᱟ, ᱩᱱᱤ ᱥᱚᱸᱜᱮ ᱧᱟᱯᱟᱢ ᱞᱟᱹᱜᱤᱫ᱾ ᱛᱮᱦᱮᱧ ᱢᱟ ᱯᱩᱨᱟᱹᱣᱮᱱ ᱛᱟᱞᱮ ᱠᱩᱠᱢᱩ᱾ ᱠᱩᱥᱤᱧ ᱵᱩᱡᱷᱟᱹᱣᱮᱫᱼᱟ ᱟᱢ ᱞᱮᱠᱟᱱ ᱟᱭᱳ ᱧᱟᱢ ᱠᱟᱛᱮᱫ᱾ ᱩᱱᱟᱹᱜ ᱮᱢ ᱫᱩᱞᱟᱹᱲᱤᱧ ᱠᱟᱱᱟ, ᱥᱤᱵᱤᱞ ᱥᱤᱵᱤᱞᱟᱜ ᱮᱢ ᱩᱛᱩᱣᱟᱹᱧ ᱠᱟᱱᱟ᱾ ᱡᱟᱦᱟᱸ ᱛᱤᱥ ᱵᱟᱹᱦᱩ ᱠᱚᱧ ᱟᱹᱜᱩ ᱞᱮᱠᱚ ᱠᱷᱟᱱ ᱫᱚ ᱩᱱᱟᱹᱜ ᱥᱤᱵᱤᱞᱟᱜ ᱫᱚᱠᱚ ᱩᱛᱩ ᱜᱚᱫ ᱟᱹᱧᱟ ᱪᱮ? ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ 30 ᱛᱟᱹᱨᱤᱠᱷ ᱠᱟᱱᱟ, ᱢᱮᱱᱫᱚ ᱱᱟᱜ ᱜᱩᱨᱩᱵᱟᱨ ᱛᱟᱵᱚᱱ᱾ ᱟᱨ ᱴᱟᱭᱤᱢ ᱫᱚ ᱱᱟᱜ ᱥᱟᱰᱮᱱᱟ 7 ᱵᱟᱡᱮ᱾ ᱟᱨ ᱛᱮᱦᱮᱧ ᱫᱚ ᱤᱧ ᱦᱚᱸ ᱥᱮᱛᱟᱜ ᱥᱮᱛᱟᱜ ᱵᱷᱤᱰᱤᱭᱳ ᱠᱟᱹᱴᱤᱡ ᱵᱮᱱᱟᱣ ᱧᱚᱜ ᱦᱩᱭᱩᱜ ᱠᱟᱱᱟ ᱛᱟᱵᱚᱱ᱾ ᱟᱨ ᱟᱭᱳ ᱫᱚ ᱥᱮᱛᱟᱜ ᱥᱮᱛᱟᱜ ᱢᱩᱞᱟᱹ ᱟᱲᱟᱜ ᱜᱮᱫ ᱮ ᱪᱷᱩᱴᱟᱹᱣ ᱠᱟᱱᱟ᱾ ᱛᱮᱦᱮᱧ ᱫᱚ ᱱᱟᱜ ᱢᱩᱞᱟᱹ ᱟᱲᱟᱜ ᱥᱟᱞᱟᱜ ᱜᱮ ᱫᱟᱠᱟ ᱡᱚᱢ ᱦᱩᱭᱩᱜᱼᱟ, ᱵᱟᱪᱷᱟᱣ? ᱦᱳᱭ, ᱵᱟᱠᱷᱟᱡ᱾ ᱢᱩᱞᱟᱹ ᱟᱲᱟᱜ ᱜᱮ ᱪᱮ ᱟᱨ ᱪᱮᱫ ᱠᱚ? ᱠᱟᱹᱨᱩᱭᱞᱟ ᱟᱨ ᱟᱹᱞᱩ ᱱᱟᱦᱟᱜ ᱵᱚ ᱵᱷᱟᱡᱟ ᱧᱚᱜᱟ ᱟᱨ ᱱᱚᱣᱟ ᱢᱩᱞᱟᱹ ᱟᱲᱟᱜ᱾ ᱟᱨ ᱦᱚᱞᱟᱱᱟᱜ ᱡᱤᱞ ᱩᱛᱩ ᱫᱚ ᱱᱟᱦᱟᱜ ᱥᱟᱨᱮᱡ ᱟᱠᱟᱱ ᱜᱮᱭᱟ, ᱟᱨ ᱟᱭᱳ ᱫᱚ ᱤᱧ ᱵᱟᱠᱷᱨᱟ ᱥᱟᱨᱮᱡ ᱧᱚᱜ ᱠᱟᱜ ᱜᱮᱭᱟ, ᱵᱟᱪᱷᱟᱣ? ᱦᱳᱭ, ᱵᱟ, ᱦᱚᱞᱟᱱᱟᱜ ᱦᱟᱯᱛᱟ ᱨᱮᱱᱟᱜ, ᱟᱨ ᱦᱚᱞᱟ ᱢᱟ ᱱᱟᱦᱟᱜ ᱛᱟᱵᱚᱱ ᱵᱩᱫᱷᱵᱟᱨ ᱠᱟᱱᱟ ᱪᱮ, ᱮᱱᱠᱷᱟᱱ ᱫᱚ ᱦᱚᱞᱟ ᱫᱚ ᱡᱤᱞ ᱞᱮ ᱟᱹᱜᱩ ᱞᱮᱫ ᱛᱟᱦᱮᱸᱫ᱾ ᱦᱳᱭ᱾ ᱟᱨ ᱵᱟᱵᱟ ᱫᱚ ᱱᱚᱛᱮ ᱨᱮ ᱫᱩᱲᱩᱵ ᱟᱠᱟᱱᱟᱭ, ᱦᱮᱸ ᱵᱟ? ᱦᱮᱸ᱾ ᱟᱨ ᱪᱮᱫ ᱞᱮᱠᱟ, ᱯᱩᱨᱟᱹ ᱴᱷᱤᱠ ᱜᱮᱭᱟ ᱛᱚ? ᱦᱚᱸ, ᱴᱷᱤᱠ ᱜᱮᱭᱟ᱾ ᱟᱨ ᱟᱢᱟᱜ ᱚᱱᱟ ᱚᱞᱩ ᱚᱨᱡᱩᱱᱟᱜ ᱪᱚᱥᱢᱟ ᱚᱠᱟ ᱠᱮᱜᱼᱟ? ᱢᱮᱱᱟᱜ ᱜᱮᱭᱟ᱾ ᱦᱮᱸ᱾ ᱚ, ᱱᱤᱛᱚᱜ ᱫᱚ ᱚᱱᱟ ᱡᱟᱦᱟᱸ ᱛᱤᱱᱟᱹᱜ ᱫᱤᱱ ᱦᱚᱨᱚᱜ ᱠᱚ ᱢᱮᱛᱟᱫ ᱢᱮᱭᱟ, ᱤᱱᱟᱹ ᱫᱚᱢ ᱠᱚᱢᱯᱞᱤᱴ ᱠᱮᱜᱼᱟ ᱪᱮ? ᱦᱚᱸ, ᱯᱩᱨᱟᱹ ᱱᱟ 30 ᱫᱤᱱ᱾ 30 ᱫᱤᱱ ᱠᱚᱢᱯᱞᱤᱴ ᱮᱱᱟ᱾ ᱦᱮᱸ᱾ ᱮᱱᱠᱷᱟᱱ ᱱᱤᱛᱚᱜ ᱫᱚ ᱵᱟᱢ ᱦᱚᱨᱚᱜ ᱨᱮᱦᱚᱸ ᱪᱚᱲᱟᱣ ᱜᱚᱫᱚᱜ ᱜᱮᱭᱟ᱾ ᱦᱳᱭ, ᱱᱤᱛᱚᱝ ᱫᱚ ᱪᱷᱟᱰ ᱜᱮᱞᱤᱧ ᱦᱚᱨᱚᱜ ᱵᱟᱲᱟᱭᱟ᱾ ᱪᱷᱟᱰᱵᱤᱴ᱾ ᱦᱳᱭ᱾ ᱟᱫᱚ ᱦᱚᱨᱚᱜ ᱟᱠᱟᱫ ᱠᱷᱟᱱ ᱫᱚᱢ ᱟᱹᱰᱤ ᱦᱤᱨᱳ ᱜᱮᱢ ᱧᱮᱞᱚᱜ ᱠᱟᱱᱟ᱾ ᱪᱮᱫ ᱞᱮᱠᱟ ᱦᱤᱨᱳᱢ ᱧᱮᱞᱮ ᱠᱟᱱᱟ ᱪᱮ ᱵᱟᱝ? ᱦᱮᱸ? ᱧᱮᱞᱚᱜ ᱠᱟᱱᱟ᱾ ᱟᱹᱰᱤ ᱦᱤᱨᱳ ᱠᱚᱲᱟ ᱜᱮᱢ ᱧᱮᱞᱚᱜ ᱠᱟᱱᱟ᱾ ᱦᱳᱭ, ᱟᱨ ᱱᱚᱣᱟ ᱪᱚᱥᱢᱟ ᱤᱧ ᱦᱚᱸᱢ ᱯᱷᱮᱞ ᱜᱚᱫᱤᱧᱟ ᱱᱚᱝᱠᱟᱱ ᱪᱚᱥᱢᱟᱢ ᱦᱚᱨᱚᱜ ᱟᱠᱟᱫ ᱠᱷᱟᱱ ᱫᱚ᱾ ᱟᱫᱚ ᱴᱷᱤᱠ ᱜᱮᱭᱟ, ᱢᱟ ᱛᱚᱵᱮ ᱞᱚᱜᱚᱱ ᱫᱷᱟᱨᱟ ᱩᱛᱩ ᱠᱚ ᱤᱥᱤᱱ ᱢᱮ ᱟᱨ ᱵᱟᱵᱟ ᱦᱚᱸ ᱫᱟᱠᱟ ᱮᱢ ᱜᱚᱫ ᱟᱭ ᱢᱮ᱾ ᱦᱳᱭ, ᱤᱥᱤᱱᱚᱜ ᱠᱟᱱᱟ ᱱᱟᱦᱟᱜ᱾ ᱦᱳᱭ᱾ ᱟᱨ ᱛᱟᱵᱚᱱ ᱦᱩᱲᱩ ᱤᱨᱚᱜ ᱠᱚᱫᱚ ᱱᱟᱦᱟᱜ ᱟᱹᱣᱨᱤ ᱞᱮ ᱮᱛᱚᱦᱚᱵ ᱜᱚᱫ ᱟᱠᱟᱫ ᱛᱮ ᱱᱟᱦᱟᱜ ᱵᱟᱵᱟ ᱟᱭᱳ ᱛᱟᱹᱠᱤᱱ ᱚᱲᱟᱜ ᱨᱮᱜᱮ ᱢᱮᱱᱟᱜ ᱠᱤᱱᱟ᱾ ᱦᱩᱲᱩ ᱤᱨᱚᱜ ᱠᱚ ᱱᱟᱦᱟᱜ ᱞᱮ ᱮᱛᱚᱦᱚᱵ ᱟᱠᱟᱫ ᱠᱷᱟᱱ ᱫᱚ ᱱᱟᱦᱟᱜ ᱵᱟᱹᱫᱽ ᱠᱚᱨᱮ ᱜᱮ ᱱᱟᱦᱟᱜ ᱞᱮ ᱛᱟᱦᱮᱱᱟ, ᱵᱟᱪᱮ? ᱦᱳᱭ, ᱟᱨ ᱦᱩᱲᱩ ᱤᱨ ᱫᱚ ᱦᱩᱱᱟᱹᱝ ᱞᱮ ᱮᱦᱚᱵ ᱠᱮᱜᱼᱟ ᱛᱟᱵᱚᱱ, ᱟᱨ ᱦᱚᱞᱟ ᱢᱟᱫᱷᱮᱨ ᱥᱮᱫ ᱠᱷᱚᱱᱟᱜ ᱫᱟᱜ ᱮ ᱧᱩᱨᱮᱜᱼᱟ ᱛᱟᱵᱚᱱ ᱟᱞᱮ ᱫᱤᱥᱚᱢ ᱢᱟ᱾ ᱟᱯᱮ ᱫᱤᱥᱚᱢ ᱜᱮ ᱪᱮᱫ ᱞᱮᱠᱟ ᱫᱟᱜ ᱮ ᱧᱩᱨᱮᱜᱼᱟ ᱪᱮ ᱵᱟᱝ, ᱟᱨ ᱦᱩᱲᱩ ᱤᱨᱚᱜ ᱠᱚ ᱱᱟᱦᱟᱜ ᱪᱮᱫ ᱞᱮᱠᱟ ᱟᱯᱮ ᱫᱤᱥᱚᱢ ᱫᱚᱯᱮ ᱮᱛᱚᱦᱚᱵ ᱠᱮᱜᱼᱟ ᱪᱮ ᱱᱟᱦᱟᱜ ᱵᱟᱝ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱛᱮᱦᱮᱧ ᱦᱚᱸ ᱨᱤᱢᱤᱞ ᱫᱚ ᱨᱤᱢᱤᱞ ᱟᱠᱟᱫ ᱜᱮᱭᱟ ᱥᱮᱨᱢᱟ ᱨᱮ, ᱟᱫᱚ ᱛᱮᱦᱮᱧ ᱫᱚ ᱱᱟᱦᱟᱜ ᱩᱱᱟᱹᱜ ᱩᱛᱟᱹᱨ ᱫᱚ ᱵᱟᱝᱟ, ᱟᱨ ᱦᱚᱞᱟ ᱫᱚ ᱟᱹᱰᱤ ᱥᱚᱠᱛᱚ ᱜᱮ ᱨᱤᱢᱤᱞ ᱞᱟᱜᱼᱟ, ᱫᱟᱜ ᱠᱚᱦᱚᱸ ᱧᱩᱨ ᱵᱟᱲᱟ ᱠᱮᱜᱼᱟ᱾ ᱫᱟᱜ ᱠᱚ ᱧᱩᱨ ᱠᱮᱫ ᱛᱮ ᱛᱟᱵᱚᱱ ᱱᱚᱜᱼᱚ ᱱᱚᱝᱠᱟ ᱨᱟᱪᱟ ᱠᱚᱞᱮ ᱞᱚᱥᱚᱫ ᱜᱚᱫ ᱟᱠᱟᱫᱼᱟ, ᱱᱚᱜᱼᱚ ᱱᱚᱝᱠᱟ ᱚᱲᱟᱜ ᱫᱩᱣᱟᱹᱨ ᱠᱚ ᱟᱹᱰᱤ ᱫᱩᱠᱮᱢ ᱵᱩᱡᱷᱟᱹᱣᱟ᱾ ᱨᱮᱸᱜᱮᱡ ᱦᱚᱲ ᱫᱚ ᱵᱟᱪᱮᱭᱚ᱾ ᱦᱳᱭ, ᱟᱫᱚ ᱫᱟᱜ ᱞᱮᱠᱷᱟᱱ ᱢᱟ ᱞᱚᱥᱚᱫᱚᱜ ᱜᱮᱭᱟ᱾ ᱦᱳᱭ ᱛᱚ᱾ ᱟᱫᱚ ᱴᱷᱤᱠ ᱜᱮᱭᱟ ᱛᱟᱵᱚᱱ, ᱤᱧ ᱦᱚᱸ ᱱᱤᱛᱚᱜ ᱫᱚ ᱱᱟᱦᱟᱜ ᱟᱞᱮ ᱟᱹᱛᱩ ᱜᱚᱰᱟ ᱥᱮᱫ ᱤᱧ ᱥᱮᱱ ᱧᱚᱜᱚᱜᱼᱟ᱾ ᱟᱹᱰᱤ ᱞᱟᱥᱴ ᱴᱟᱭᱤᱢ ᱨᱤᱧ ᱥᱮᱱᱚᱜᱼᱟ ᱛᱟᱵᱚᱱ, ᱦᱟᱞᱠᱟ ᱯᱷᱩᱞᱠᱟ ᱯᱨᱮᱠᱴᱤᱥ ᱵᱟᱲᱟ ᱧᱚᱜ ᱦᱩᱭᱩᱜᱼᱟ᱾ ᱚᱲᱟᱜ ᱠᱚᱨᱮᱱᱟᱜ ᱠᱟᱹᱢᱤ ᱡᱟᱸᱜᱟ ᱠᱚ ᱪᱟᱵᱟ ᱵᱟᱲᱟ ᱠᱟᱛᱮ ᱜᱮ ᱛᱟᱵᱚᱱ ᱴᱟᱭᱤᱢ ᱟᱹᱰᱤ ᱴᱟᱴᱠᱟ ᱜᱮ ᱦᱩᱭᱩᱜ ᱠᱟᱱᱟ᱾ ᱟᱫᱚ ᱮᱠᱞᱟ ᱜᱮ ᱱᱟᱦᱟᱜ ᱱᱤᱛᱚᱜ ᱯᱟᱞᱮᱫ ᱠᱚᱲᱟ ᱠᱚᱠᱚ ᱥᱮᱱ ᱟᱠᱟᱱᱟ ᱪᱮ ᱵᱟᱝ ᱟᱞᱮ ᱟᱹᱛᱩ ᱜᱚᱰᱟ ᱜᱮ, ᱟᱫᱚ ᱮᱠᱞᱟ ᱜᱮ ᱱᱟᱦᱟᱜ ᱱᱚᱣᱟ ᱜᱟᱹᱰᱤ ᱛᱮᱜᱮ ᱱᱟᱦᱟᱜ ᱤᱧ ᱥᱮᱱᱚᱜᱼᱟ ᱛᱟᱵᱚᱱ᱾ ᱟᱨ ᱛᱟᱵᱚᱱ ᱟᱞᱮ ᱟᱹᱛᱩ ᱢᱚᱭᱫᱟᱱ ᱦᱚᱸ ᱥᱮᱴᱮᱨ ᱩᱛᱟᱹᱨ ᱦᱩᱭᱱᱟ᱾ ᱟᱨ ᱮᱠᱞᱟ ᱜᱮ ᱱᱟᱦᱟᱜ ᱱᱚᱜᱼᱚ ᱱᱚᱝᱠᱟ ᱥᱟᱹᱛ ᱥᱟᱯᱲᱟᱣ ᱨᱮᱰᱤ ᱠᱟᱛᱮ ᱱᱟᱦᱟᱜ ᱮᱠᱞᱟ ᱜᱮ ᱯᱨᱮᱠᱴᱤᱥ ᱦᱩᱭᱩᱜᱼᱟ ᱛᱟᱵᱚᱱ ᱩᱱᱟᱹᱜ ᱞᱟᱹᱴᱩ ᱜᱚᱰᱟ ᱨᱮ ᱛᱟᱵᱚᱱ᱾ ᱟᱨ ᱠᱚᱲᱟ ᱠᱚᱦᱚᱸ ᱥᱮᱛᱟᱜ ᱵᱮᱲᱟ ᱟᱞᱮ ᱟᱹᱛᱩ ᱵᱟᱠᱚ ᱦᱤᱡᱩᱜ ᱠᱟᱱᱟ, ᱟᱹᱭᱩᱵ ᱵᱮᱲᱟ ᱜᱮ ᱥᱟᱸᱜᱮ ᱫᱚ ᱱᱟᱦᱟᱜ ᱠᱚ ᱦᱤᱡᱩᱜ ᱠᱟᱱᱟ ᱛᱟᱵᱚᱱ᱾ ᱥᱮᱛᱟᱜ ᱵᱮᱲᱟ ᱫᱚ ᱟᱹᱰᱤ ᱠᱚᱢ ᱥᱚᱢ ᱜᱮ ᱱᱟᱦᱟᱜ ᱠᱚ ᱦᱤᱡᱩᱜᱼᱟ, ᱚᱠᱟ ᱡᱚᱠᱷᱚᱱ ᱠᱚ ᱦᱤᱡᱩᱜᱼᱟ, ᱚᱠᱟ ᱡᱚᱠᱷᱚᱱ ᱵᱟᱝ᱾ ᱟᱫᱚ ᱱᱚᱜᱼᱚ ᱱᱚᱝᱠᱟ ᱞᱟᱹᱴᱩ ᱚᱠᱚᱡ ᱜᱚᱰᱟ ᱨᱮ ᱛᱟᱵᱚᱱ ᱯᱨᱮᱠᱴᱤᱥ ᱦᱩᱭᱩᱜᱼᱟ ᱛᱮᱦᱮᱧ ᱫᱚ᱾ ᱦᱟᱞᱠᱟ ᱯᱷᱩᱞᱠᱟᱹ ᱫᱟᱹᱲ ᱵᱟᱲᱟ ᱠᱟᱛᱮᱫ, ᱣᱟᱨᱢ ᱟᱯ ᱵᱟᱲᱟ ᱠᱟᱛᱮᱫ ᱱᱟᱦᱟᱜ ᱩᱴᱷᱟᱹᱣ ᱦᱩᱭᱩᱜᱼᱟ ᱛᱟᱵᱚᱱ᱾ ᱟᱨ ᱞᱮᱴ ᱦᱚᱸ ᱞᱮᱴ ᱫᱷᱟᱨᱟ ᱨᱮᱜᱮᱧ ᱦᱤᱡᱩᱜ ᱠᱟᱱᱟ, ᱚᱲᱟᱜ ᱠᱚᱨᱮᱱᱟᱜ ᱠᱟᱹᱢᱤ ᱡᱟᱸᱜᱟ ᱠᱚᱦᱚᱸ ᱛᱟᱦᱮᱱ ᱠᱟᱱᱟ ᱛᱟᱵᱚᱱ, ᱚᱱᱟ ᱠᱚ ᱪᱟᱵᱟ ᱵᱟᱲᱟ ᱠᱟᱛᱮᱫ ᱦᱮᱡ ᱦᱩᱭᱩᱜ ᱠᱟᱱᱟ᱾ ᱮᱠᱞᱟ ᱦᱚᱲ ᱢᱟ ᱜᱚᱴᱟ ᱯᱟᱥᱴᱟ ᱧᱮᱞ ᱦᱩᱭᱩᱜᱼᱟ ᱛᱟᱵᱚᱱ, ᱚᱲᱟᱜ ᱨᱮᱱᱟᱜ ᱡᱟᱸᱜᱟ, ᱵᱚᱞ ᱮᱱᱮᱡ ᱜᱚᱴᱟ ᱯᱟᱥᱴᱟ᱾ ᱟᱫᱚ ᱴᱷᱤᱠ ᱜᱮᱭᱟ ᱛᱟᱵᱚᱱ, ᱱᱤᱛᱚᱜ ᱯᱨᱮᱠᱴᱤᱥ ᱵᱟᱲᱟ ᱦᱩᱭ ᱠᱟᱛᱮᱫ ᱱᱟᱦᱟᱜ ᱟᱨᱚ ᱵᱚᱱ ᱧᱟᱯᱟᱢᱟ᱾ ᱟᱨ ᱛᱟᱵᱚᱱ ᱛᱮᱦᱮᱧᱟᱜ ᱯᱨᱮᱠᱴᱤᱥ ᱦᱚᱸ ᱯᱩᱨᱟᱹᱯᱩᱨᱤ ᱪᱟᱵᱟ ᱩᱛᱟᱹᱨ ᱮᱱᱟ, ᱟᱨ ᱴᱟᱭᱤᱢ ᱫᱚ ᱥᱟᱰᱮᱭᱮᱱᱟ 10:30 ᱵᱟᱡᱮ᱾ ᱟᱨ ᱮᱠᱞᱟ ᱜᱮ ᱟᱹᱰᱤ ᱠᱩᱨᱩᱢᱩᱴᱩ ᱪᱷᱩᱴᱟᱹᱣ ᱵᱟᱲᱟ ᱧᱚᱜ ᱦᱩᱭ ᱟᱠᱟᱱᱟ᱾ ᱠᱚᱲᱟ ᱠᱚ ᱚᱱᱠᱟ ᱵᱟᱠᱚ ᱦᱤᱡᱩᱜ ᱠᱟᱱᱟ, ᱟᱞᱮ ᱟᱹᱛᱩ ᱨᱮᱱ ᱠᱚᱲᱟ ᱠᱚᱢᱟ ᱥᱮᱛᱟᱜ ᱵᱮᱲᱟ ᱢᱟ ᱟᱹᱭᱩᱵ ᱵᱮᱲᱟ ᱜᱮᱠᱚ ᱦᱤᱡᱩᱜ ᱠᱟᱱᱟ ᱛᱟᱵᱚᱱ᱾ ᱟᱨ ᱯᱨᱮᱠᱴᱤᱥ ᱡᱚᱠᱷᱟᱜ ᱥᱤᱛᱩᱝ ᱦᱚᱸᱭ ᱥᱤᱛᱩᱝ ᱵᱟᱲᱟ ᱧᱚᱜ ᱠᱮᱫ ᱛᱟᱦᱮᱱᱟ, ᱞᱟᱸᱜᱟ ᱫᱷᱟᱨᱟ ᱦᱚᱸ ᱵᱩᱡᱷᱟᱹᱣ ᱧᱚᱜ ᱮᱱᱟ ᱛᱟᱵᱚᱱ᱾ ᱟᱨ ᱚᱱᱮ ᱚᱱᱠᱟ ᱞᱮᱴ ᱫᱷᱟᱨᱟ ᱨᱮᱦᱚᱸ ᱦᱮᱡ ᱦᱩᱭ ᱞᱮᱱᱟ ᱛᱟᱵᱚᱱ, ᱚᱲᱟᱜ ᱨᱮᱦᱚᱸ ᱠᱟᱹᱢᱤ ᱡᱟᱸᱜᱟ ᱪᱟᱵᱟ ᱵᱟᱲᱟ ᱠᱟᱛᱮᱫ ᱤᱧ ᱦᱤᱡᱩᱜ ᱠᱟᱱ ᱛᱟᱦᱮᱸ ᱤᱧ ᱦᱚᱸ ᱟᱞᱮ ᱟᱹᱛᱩ ᱜᱚᱰᱟ ᱯᱨᱮᱠᱴᱤᱥ᱾ ᱟᱫᱚ ᱱᱟᱦᱟᱜ ᱱᱩᱭ PGMD Soren ᱠᱚᱲᱟ ᱦᱮᱡ ᱮᱱ ᱛᱟᱦᱮᱱᱟ, ᱠᱤᱪᱷᱩ ᱵᱟᱨᱭᱟ ᱯᱮᱭᱟ ᱠᱞᱤᱯ ᱱᱟᱦᱟᱜ ᱨᱮᱠᱚᱨᱰᱤᱝ ᱵᱟᱲᱟ ᱧᱚᱜ ᱠᱤᱫᱤᱧᱟ᱾ ᱱᱩᱭ ᱦᱚᱸ ᱱᱮᱛᱮ ᱱᱚᱣᱟ ᱜᱚᱰᱟ ᱦᱟᱱᱟ ᱞᱟᱛᱟᱨ ᱥᱮᱫ ᱨᱮ ᱛᱟᱠᱚ᱾ ᱤᱭᱟᱹ ᱛᱟᱞᱮ ᱢᱮᱱᱟᱜ, ᱵᱟᱹᱫᱽ ᱛᱟᱞᱮ ᱢᱮᱱᱟᱜ, ᱦᱩᱲᱩ ᱠᱚ ᱠᱟᱹᱡ ᱵᱤᱞᱤ ᱧᱚᱜᱚᱜ ᱠᱟᱱᱟ ᱪᱮ, ᱟᱫᱚ ᱦᱩᱲᱩ ᱧᱮᱞ ᱠᱚᱧ ᱦᱮᱡ ᱧᱚᱜ ᱞᱮᱱᱟ ᱛᱟᱦᱮᱸᱫ, ᱟᱫᱚ ᱦᱩᱲᱩ ᱧᱮᱞ ᱠᱚ? ᱦᱳᱭ, ᱦᱩᱲᱩ ᱧᱮᱞ ᱠᱚ ᱦᱮᱡ ᱧᱚᱜ ᱞᱮᱱᱟ᱾ ᱟᱨ ᱪᱮᱫ ᱞᱮᱠᱟ ᱱᱮᱛᱟᱨ ᱱᱚᱣᱟ ᱵᱚᱨᱥᱤᱧ ᱜᱚᱰᱟ ᱵᱟᱢ ᱦᱤᱡᱩᱜ ᱠᱟᱱᱟ, ᱵᱟᱢ ᱜᱚᱲᱚ ᱧᱚᱜ ᱤᱧ ᱠᱟᱱᱟ? ᱦᱳᱭ, ᱛᱟ ᱯᱩᱨᱟᱹᱯᱩᱨᱤᱢ ᱦᱤᱲᱤᱧ ᱪᱟᱵᱟ ᱩᱛᱟᱹᱨ ᱠᱤᱫᱤᱧᱟ, ᱦᱮᱸ? ᱵᱟᱝ, ᱠᱟᱹᱡ ᱵᱤᱡᱤ ᱨᱮ ᱤᱧ ᱦᱚᱸ ᱢᱤᱱᱟᱹᱧ ᱪᱮ᱾ ᱯᱩᱨᱟᱹ ᱵᱤᱡᱤ ᱨᱮᱢ ᱛᱟᱦᱮᱱ ᱠᱟᱱᱟ? ᱦᱳᱭ, ᱵᱤᱡᱤ ᱫᱷᱟᱨᱟ ᱨᱤᱧ ᱪᱮᱫ ᱵᱤᱡᱤ ᱨᱮᱢ ᱛᱟᱦᱮᱱ ᱠᱟᱱᱟ ᱚᱱᱠᱟ? ᱦᱳᱭ, ᱦᱳᱭ, ᱚᱱᱠᱟ ᱜᱮ ᱢᱮᱱᱟᱜᱼᱟ, ᱚᱱᱟ ᱚᱱᱠᱟ ᱜᱮ? ᱦᱩᱭ ᱠᱟᱱᱟ᱾ ᱯᱟᱨᱥᱚᱱᱟᱞ ᱠᱟᱹᱢᱤ? ᱯᱟᱨᱥᱚᱱᱟᱞ ᱠᱟᱛᱷᱟ ᱠᱟᱱᱟ᱾ ᱟᱪᱪᱷᱟ, ᱟᱨ ᱦᱩᱲᱩ ᱠᱚ ᱪᱮᱫ ᱞᱮᱠᱟ ᱦᱩᱭ ᱟᱠᱟᱱᱟ? ᱦᱩᱲᱩ ᱵᱟᱹᱫᱽ ᱧᱮᱞᱮᱢ ᱦᱮᱡ ᱞᱮᱱ ᱫᱚ? ᱵᱟᱝ, ᱜᱩᱰᱩ ᱠᱚ ᱠᱟᱹᱡ ᱠᱚ ᱡᱚᱢ ᱧᱚᱜ ᱟᱠᱟᱫ ᱛᱤᱧᱟ᱾ ᱜᱩᱰᱩ? ᱦᱳᱭ, ᱜᱩᱰᱩ ᱠᱚ ᱡᱚᱢ᱾ ᱟᱨ ᱜᱩᱰᱩ ᱯᱟᱹᱥᱤ ᱵᱟᱢ ᱚᱰᱟᱣᱮᱜᱼᱟ? ᱵᱟᱹᱱᱩᱜᱼᱟ ᱟᱵᱟᱨ᱾ ᱵᱟᱝ, ᱟᱫᱚ ᱵᱚᱫᱲᱟ ᱦᱟᱴ ᱨᱮ ᱧᱟᱢᱚᱜ ᱠᱷᱟᱱ ᱫᱚ ᱟᱵᱚ ᱵᱚᱫᱲᱟ ᱥᱩᱨ ᱨᱮᱜᱮ᱾ ᱵᱟᱝ, ᱨᱟᱱ ᱧᱚᱜ ᱟᱠᱟᱫ ᱠᱚᱣᱟᱹᱧ ᱠᱟᱹᱡ᱾ ᱨᱟᱱ ᱧᱚᱜ ᱟᱠᱟᱫ ᱠᱚᱣᱟ? ᱦᱳᱭ, ᱨᱟᱱ ᱧᱚᱜ ᱟᱠᱟᱫ ᱠᱚᱣᱟᱹᱧ᱾ ᱢᱮᱱᱠᱷᱟᱱ ᱦᱩᱲᱩ ᱠᱚᱫᱚ ᱠᱚᱰᱨᱟ ᱜᱮ ᱦᱩᱭ ᱟᱠᱟᱱᱟ, ᱜᱩᱰᱩ ᱡᱚᱢ ᱛᱮᱜᱮ ᱠᱚ ᱪᱟᱵᱟᱭᱮᱫ ᱦᱩᱲᱩ ᱯᱟᱪᱮ᱾ ᱦᱳᱭ, ᱦᱳᱭ, ᱦᱮᱸ? ᱯᱟᱨᱟ ᱪᱮᱫ ᱮᱢ ᱢᱮᱛᱟ ᱠᱚᱣᱟ? ᱱᱩᱠᱩ ᱚᱵᱚᱞᱟ ᱜᱩᱰᱩ ᱦᱚᱸ ᱪᱮᱠᱟᱢ ᱥᱚᱢᱡᱷᱟᱹᱣ ᱠᱚᱣᱟ ᱪᱮ? ᱦᱳᱭ, ᱦᱳᱭ, ᱦᱳᱭ᱾ ᱟᱫᱚ ᱜᱩᱰᱩ ᱦᱚᱸ ᱪᱮᱠᱟᱭᱟᱢ ᱟᱨ ᱪᱮᱠᱟ, ᱩᱱᱠᱩ ᱢᱟ ᱨᱮᱸᱜᱮᱡ ᱡᱟᱞᱟ᱾ ᱦᱳᱭ ᱛᱚ, ᱪᱟᱸᱫᱚ ᱵᱚᱸᱜᱟ ᱚᱱᱠᱟ ᱜᱮ ᱥᱨᱤᱥᱴᱤ ᱟᱠᱟᱫ ᱠᱚᱣᱟ ᱡᱮ ᱟᱵᱚᱣᱟᱜ ᱪᱟᱥᱵᱟᱥ ᱠᱟᱛᱮᱫ ᱜᱮ ᱩᱱᱠᱩ ᱡᱚᱢ ᱟᱹᱥᱩᱞᱚᱜ ᱢᱟᱠᱚ᱾ ᱦᱳᱭ ᱛᱚ᱾ ᱟᱫᱚ ᱤᱱᱟᱹᱜ ᱢᱟᱠᱚ ᱛᱟᱦᱮᱱ ᱜᱮᱭᱟ ᱵᱷᱟᱹᱭ᱾ ᱦᱳᱭ ᱛᱚ᱾ ᱦᱩᱲᱩᱢ ᱪᱟᱥ ᱠᱷᱟᱱ ᱢᱟ ᱡᱷᱟᱲᱟᱜ ᱜᱮᱭᱟ, ᱚᱱᱠᱟ ᱜᱮ ᱜᱩᱰᱩ ᱠᱚᱦᱚᱸ ᱠᱚ, ᱦᱩᱲᱩ ᱠᱚ ᱦᱩᱭ ᱞᱮᱱᱠᱷᱟᱱ ᱜᱩᱰᱩ ᱠᱚᱦᱚᱸ ᱠᱚ ᱦᱮᱦᱮᱞ ᱜᱮᱭᱟ ᱦᱚᱪᱮ᱾ ᱦᱮᱦᱮᱞ ᱜᱮᱭᱟ, ᱦᱳᱭ᱾ ᱟᱫᱚ ᱴᱷᱤᱠ ᱜᱮᱭᱟ ᱛᱟᱵᱚᱱ, ᱩᱴᱷᱟᱹᱣ ᱩᱛᱟᱹᱨ ᱦᱩᱭᱩᱜᱼᱟ ᱱᱤᱛᱚᱜ ᱫᱚ, ᱪᱟᱸᱫᱚ ᱦᱚᱸ ᱟᱹᱰᱤ ᱵᱮᱲᱟᱭ ᱨᱟᱠᱟᱵ ᱮᱱᱟ᱾ ᱦᱳᱭ, ᱨᱮᱸᱜᱮᱡ ᱠᱟᱱᱟ ᱠᱟᱹᱡ ᱫᱟᱠᱟ ᱠᱚ ᱨᱮᱸᱜᱮᱡ ᱧᱚᱜ ᱠᱚᱣᱟ, ᱨᱩᱣᱟᱹᱲ ᱧᱚᱜ ᱦᱩᱭᱩᱜᱼᱟ ᱚᱲᱟᱜ ᱥᱮᱫ᱾ ᱟᱪᱪᱷᱟ, ᱴᱷᱤᱠ ᱜᱮᱭᱟ ᱛᱚᱵᱮ᱾ ᱟᱫᱚ ᱴᱷᱤᱠ ᱜᱮᱭᱟ ᱛᱚᱵᱮ, ᱤᱧ ᱩᱴᱷᱟᱹᱣ ᱩᱛᱟᱹᱨᱚᱜᱼᱟ ᱛᱟᱵᱚᱱ, ᱟᱨ ᱯᱨᱮᱠᱴᱤᱥ ᱠᱚ ᱪᱟᱵᱟᱭᱮᱱᱟ᱾ ᱟᱨ ᱛᱟᱵᱚᱱ ᱯᱨᱮᱠᱴᱤᱥ ᱠᱷᱚᱱᱟᱜ ᱚᱲᱟᱜ ᱦᱚᱸ ᱥᱮᱴᱮᱨ ᱩᱛᱟᱹᱨ ᱦᱩᱭᱱᱟ, ᱴᱟᱭᱤᱢ ᱥᱟᱰᱮᱭᱮᱱᱟ 11:30 ᱛᱟᱵᱚᱱ᱾ ᱟᱨ ᱫᱟᱠᱟ ᱠᱚᱢᱟ ᱯᱩᱨᱟᱹ ᱠᱷᱟᱭ ᱠᱷᱟᱭ ᱨᱮᱸᱜᱮᱡ ᱤᱧ ᱠᱟᱱᱟ ᱛᱟᱵᱚᱱ, ᱟᱨ ᱚᱲᱟᱜ ᱦᱚᱸ ᱟᱹᱰᱤ ᱞᱮᱴ ᱨᱮᱜᱤᱧ ᱥᱮᱴᱮᱨ ᱮᱱᱟ᱾ ᱟᱫᱚ ᱮᱱᱛᱮ ᱨᱮ PGMD Soren ᱠᱚᱲᱟ ᱥᱟᱞᱟᱜ ᱱᱟᱥᱮᱱᱟᱜ ᱞᱤᱧ ᱜᱟᱞᱚᱪ ᱧᱚᱜ ᱠᱮᱫ ᱛᱮ ᱛᱟᱵᱚᱱ ᱞᱮᱴ ᱨᱤᱧ ᱥᱮᱴᱮᱨ ᱮᱱᱟ, ᱵᱟᱠᱷᱟᱱ ᱫᱚ 11 ᱵᱟᱡᱮ ᱞᱮᱠᱟ ᱦᱚᱸᱧ ᱥᱮᱴᱮᱨ ᱠᱚᱜᱼᱟ᱾ ᱟᱫᱚ ᱱᱤᱛᱚᱜ ᱫᱚ ᱱᱟᱦᱟᱜ ᱟᱭᱳ ᱜᱮ ᱫᱟᱠᱟᱧ ᱞᱩ ᱦᱚᱪᱚᱭᱟ, ᱵᱟᱹᱥᱭᱟᱹᱢ ᱫᱟᱠᱟ ᱛᱟᱵᱚᱱ᱾ ᱟᱨ ᱟᱭᱳ ᱦᱚᱸ ᱚᱠᱟᱭᱮᱱ ᱪᱚᱝ, ᱚᱠᱟᱭᱮᱱᱟ ᱵᱷᱟᱭ ᱟᱭᱳ? ᱠᱷᱟᱹᱨᱟᱹᱭ ᱥᱮᱫ ᱪᱟᱞᱟᱣ ᱠᱟᱱᱟ᱾ ᱠᱷᱟᱹᱨᱟᱹᱭ ᱥᱮᱫ᱾ ᱟᱨ ᱟᱢ ᱫᱚ ᱚᱠᱟ ᱥᱮᱫ ᱮᱢ ᱥᱮᱱᱚᱜ ᱠᱟᱱᱟ? ᱠᱷᱟᱹᱨᱟᱹᱭ ᱥᱮᱫ ᱜᱤᱧ ᱪᱟᱞᱟᱣ ᱧᱚᱜ ᱠᱟᱱᱟ ᱦᱟᱯᱮ᱾ ᱠᱷᱟᱹᱨᱟᱹᱭ ᱥᱮᱫ? ᱦᱳᱭ᱾ ᱟᱹᱰᱤ ᱦᱤᱨᱳ ᱠᱟᱛᱮᱢ ᱥᱮᱱᱚᱜ ᱠᱟᱱ ᱫᱚ᱾ ᱦᱳᱭ, ᱚᱱᱛᱮ ᱨᱮ ᱠᱟᱹᱴᱤᱡ ᱧᱮᱞ ᱧᱚᱜ᱾ ᱟᱨ ᱥᱟᱭᱠᱮᱞ ᱫᱚ ᱟᱞᱚᱢ ᱤᱫᱤᱭᱟ ᱟᱢ ᱫᱚ᱾ ᱜᱟᱹᱰᱤ ᱠᱟᱹᱴᱤᱡ ᱞᱟᱜᱟ ᱧᱚᱜ ᱢᱮ, ᱦᱤᱨᱳ ᱧᱚᱜᱚᱜ ᱢᱮ ᱠᱟᱹᱴᱤᱡ᱾ ᱦᱮᱸ ᱥᱮ᱾ ᱱᱚᱣᱟ ᱪᱚᱥᱢᱟ ᱞᱟᱜᱟᱣ ᱠᱟᱛᱮ ᱫᱚ ᱵᱟᱝ, ᱱᱚᱣᱟ ᱥᱟᱭᱠᱮᱞ ᱞᱟᱜᱟ ᱫᱚ ᱵᱟᱭ ᱥᱚᱵᱷᱟᱜ ᱠᱟᱱᱟ, ᱦᱟᱱᱟ ᱜᱟᱹᱰᱤ ᱠᱟᱹᱴᱤᱡ ᱞᱟᱜᱟ ᱧᱚᱜ ᱢᱮ᱾ ᱦᱚᱸ, ᱚᱱᱟ ᱞᱟᱜᱟ ᱦᱩᱭᱩᱜᱼᱟ ᱚᱱᱟ᱾ ᱜᱟᱹᱰᱤ ᱩᱱᱟᱹᱜ ᱫᱤᱱ ᱠᱷᱚᱱᱟᱜ ᱪᱮᱫ ᱵᱟᱲᱟᱭᱮᱫ ᱢᱮᱭᱟ, ᱛᱤᱥ ᱪᱚᱝ ᱮᱢ ᱪᱮᱫᱚᱜ? ᱱᱚᱣᱟ ᱞᱟᱜᱟ ᱦᱩᱭᱩᱜᱼᱟ ᱱᱟᱜ, ᱪᱮᱫ ᱦᱩᱭᱩᱜᱼᱟ᱾ ᱭᱳ, ᱪᱮᱫ ᱮᱢ ᱪᱤᱠᱟᱹᱭᱮᱫᱼᱟ? ᱦᱮᱸ? ᱫᱟᱠᱟ ᱞᱩᱧ ᱢᱮ᱾ ᱪᱮᱫ ᱟᱲᱟᱜ ᱮᱢ ᱥᱟᱞᱟᱭᱮᱫᱼᱟ? ᱵᱟᱵᱟ, ᱪᱮᱫ ᱟᱲᱟᱜ? ᱟᱹᱰᱤ ᱵᱷᱤᱴᱟᱢᱤᱱ ᱵᱷᱤᱴᱟᱢᱤᱱ ᱟᱲᱟᱜ ᱜᱮᱢ ᱤᱭᱟᱹᱭᱮᱫ ᱫᱚ, ᱛᱩᱫᱮᱫ ᱫᱚᱢ᱾ ᱱᱚᱣᱟ ᱫᱚ ᱦᱟᱥᱟ ᱟᱲᱟᱜ ᱠᱟᱱᱟ᱾ ᱱᱚᱣᱟᱢ ᱡᱚᱢ ᱞᱮᱠᱷᱟᱱ ᱪᱮᱫ? ᱪᱮᱫ ᱥᱤᱵᱤᱞᱟ ᱵᱤᱞᱟᱹᱛᱤ ᱥᱟᱞᱟᱜ᱾ ᱵᱤᱞᱟᱹᱛᱤ ᱥᱟᱞᱟᱜ ᱯᱟᱪᱷᱮ, ᱤᱧ ᱢᱮᱱᱟ ᱪᱮᱫ ᱫᱟᱲᱮ ᱠᱚ ᱰᱷᱮᱨᱚᱜᱼᱟ, ᱵᱷᱤᱴᱟᱢᱤᱱ ᱠᱚ ᱰᱷᱮᱨ ᱧᱚᱜᱚᱜᱼᱟ᱾ ᱥᱤᱵᱤᱞ ᱜᱮ ᱚᱱᱟ ᱫᱚ ᱦᱟᱥᱟ ᱟᱲᱟᱜ ᱠᱟᱱᱟ᱾ ᱦᱟᱥᱟ ᱟᱲᱟᱜ ᱯᱟᱪᱷᱮ, ᱦᱟᱥᱟ ᱟᱲᱟᱜ ᱢᱟᱱᱮ ᱟᱲᱟᱜ ᱡᱤᱱᱤᱥ ᱠᱚᱫᱚ ᱟᱹᱰᱤ ᱵᱷᱤᱴᱟᱢᱤᱱ ᱡᱤᱱᱤᱥ ᱠᱟᱱᱟ ᱯᱟᱪᱷᱮ᱾ ᱱᱮᱛᱟᱨ ᱥᱮᱫ ᱵᱟᱵᱚ ᱡᱚᱢᱮᱜᱼᱟ᱾ ᱥᱮᱫᱟᱭ ᱫᱚ ᱟᱹᱰᱤ ᱥᱚᱠᱛᱚ ᱱᱚᱣᱟ ᱠᱚᱫᱚ ᱠᱚ ᱡᱚᱢ ᱛᱟᱦᱮᱸᱫ ᱯᱟᱪᱷᱮ, ᱚᱱᱟ ᱛᱮᱜᱮ ᱥᱮᱫᱟᱭ ᱦᱚᱲ ᱫᱚ ᱟᱹᱰᱤ ᱠᱮᱴᱮᱡ ᱢᱮᱴᱮᱡ ᱠᱚ ᱛᱟᱦᱮᱸ ᱞᱮᱱᱟ ᱯᱟᱪᱷᱮ᱾ ᱦᱳᱭ, ᱫᱟᱠᱟ ᱞᱩᱧ ᱢᱮ, ᱥᱚᱠᱛᱚ ᱨᱮᱸᱜᱮᱡ ᱤᱧ ᱠᱟᱱᱟ᱾ ᱟᱨ ᱯᱟᱲᱟ ᱧᱚᱜ ᱟᱠᱟᱫ ᱞᱮ ᱛᱟᱵᱚᱱ, ᱯᱟᱲᱟ ᱠᱚ ᱠᱟᱹᱴᱤᱡ ᱤᱧ ᱫᱮᱠᱷᱟᱣ ᱵᱟᱲᱟ ᱧᱚᱜ ᱟᱯᱮᱭᱟ ᱪᱮᱫ ᱠᱚᱞᱮ, ᱪᱮᱫ? ᱚᱸᱰᱮ ᱜᱤᱧ ᱡᱟᱹᱞᱤᱭᱮᱜᱼᱟ, ᱚᱸᱰᱮ ᱥᱤᱢ ᱠᱚ ᱡᱚᱢᱟ, ᱤᱨᱚᱜ ᱠᱚ ᱪᱟᱞᱟᱜ ᱠᱟᱱᱟ ᱜᱟᱯᱟ ᱢᱮᱭᱟᱝ ᱠᱷᱚᱱᱟᱜ᱾ ᱚ ᱦᱚᱸ, ᱦᱳᱭᱛᱚ ᱵᱟᱠᱷᱟᱱ ᱥᱤᱢ ᱠᱚᱠᱚ ᱡᱚᱢᱟ ᱯᱟᱪᱮ᱾ ᱚ, ᱟᱨ ᱠᱷᱟᱹᱨᱟᱹᱭ ᱠᱚᱫᱚ ᱯᱩᱨᱟᱹ ᱞᱟᱜ ᱯᱷᱩᱨᱪᱟᱹᱭᱮᱱᱟ ᱪᱚ? ᱯᱩᱨᱟᱹ ᱱᱟᱦᱟᱜ ᱠᱷᱟᱹᱨᱟᱹᱭ ᱠᱚᱞᱮ ᱞᱟᱜ ᱯᱷᱩᱨᱪᱟᱹ ᱠᱮᱜᱼᱟ ᱛᱟᱵᱚᱱ᱾ ᱚᱱᱮ ᱦᱩᱲᱩ ᱠᱚ ᱱᱟᱦᱟᱜ ᱱᱤᱛᱚᱜ ᱢᱟ ᱤᱨ ᱠᱚ ᱥᱟᱹᱨᱫᱤ ᱮᱦᱚᱵ ᱮᱱᱟ ᱪᱮ, ᱮᱱᱠᱷᱟᱱ ᱱᱮᱰᱮ ᱜᱮ ᱱᱟᱦᱟᱜ ᱦᱩᱲᱩ ᱠᱚᱫᱚ ᱱᱟᱦᱟᱜ ᱞᱮ ᱟᱹᱜᱩᱭᱟ ᱱᱚᱣᱟ ᱠᱷᱟᱹᱨᱟᱹᱭ ᱨᱮᱜᱮ ᱛᱟᱵᱚᱱ᱾ ᱟᱨ ᱟᱲᱟᱜ ᱠᱚᱫᱚᱞᱮ ᱪᱟᱥ ᱟᱠᱟᱫᱼᱟ, ᱚᱱᱠᱟ ᱫᱚ ᱡᱟᱹᱥᱛᱤ ᱫᱚ ᱪᱮᱫ ᱦᱚᱸ ᱵᱟᱹᱪᱩᱜᱼᱟ᱾ ᱱᱚᱣᱟ ᱠᱚᱥᱲᱟ ᱟᱲᱟᱜ ᱠᱟᱱᱟ᱾ ᱟᱨ ᱵᱟᱫ ᱵᱟᱹᱠᱤ ᱟᱲᱟᱜ ᱠᱚ ᱡᱟᱦᱟᱸ ᱛᱤᱱᱟᱹᱜ ᱛᱟᱦᱮᱸ ᱞᱮᱱᱟ, ᱚᱱᱟ ᱡᱚᱛᱚ ᱟᱹᱠᱷᱨᱤᱧ ᱪᱟᱵᱟ ᱠᱮᱜᱼᱟ᱾ ᱵᱟᱪᱚ? ᱟᱹᱠᱷᱨᱤᱧ ᱧᱚᱜ ᱠᱮᱜᱼᱟᱢ? ᱱᱚᱣᱟ ᱫᱚ ᱠᱚᱥᱲᱟ ᱟᱲᱟᱜ ᱠᱟᱱᱟ ᱛᱟᱵᱚᱱ᱾ ᱟᱨ ᱠᱚᱥᱲᱟ ᱟᱲᱟᱜ ᱠᱚ ᱱᱚᱣᱟ ᱵᱚᱨᱥᱤᱧ ᱚᱱᱠᱟ ᱨᱮᱴ ᱟᱠᱟᱱᱟ, ᱟᱨ ᱵᱟᱢ ᱪᱟᱥ ᱛᱮᱦᱚᱸ ᱛᱟᱵᱚᱱ ᱠᱤᱨᱤᱧ ᱦᱚᱸ ᱫᱤᱱ ᱛᱤᱱᱟᱹᱜ ᱮᱢ ᱠᱤᱨᱤᱧᱟ, ᱵᱚᱦᱩᱛ ᱯᱩᱭᱥᱟᱹ ᱠᱷᱚᱨᱪᱚᱜ ᱠᱟᱱᱟ᱾ ᱮᱱᱠᱷᱟᱱ ᱱᱤᱡᱮᱨ ᱡᱚᱢ ᱵᱟᱠᱷᱨᱟ ᱫᱚ ᱱᱚᱜᱼᱚ ᱱᱚᱝᱠᱟ ᱞᱮ ᱪᱟᱥ ᱵᱟᱲᱟ ᱧᱚᱜ ᱠᱟᱜᱼᱟ, ᱢᱟᱱᱮ ᱟᱲᱟᱜ ᱥᱟᱠᱟᱢ ᱠᱚ ᱠᱤᱨᱤᱧ ᱵᱟᱝ ᱦᱩᱭᱩᱜ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱠᱷᱟᱹᱨᱟᱹᱭ ᱠᱟᱱᱟ, ᱟᱨ ᱚᱱᱟ ᱦᱟᱱᱟ ᱵᱟᱹᱫᱽ ᱫᱚ ᱛᱟᱞᱮ ᱟᱞᱮᱭᱟᱜ ᱵᱟᱹᱫᱽ ᱠᱟᱱ ᱜᱮᱭᱟ, ᱦᱩᱲᱩ ᱠᱚ ᱠᱚᱴᱨᱟ ᱦᱩᱭ ᱟᱠᱟᱱᱟ, ᱟᱫᱚ ᱤᱨ ᱱᱟᱦᱟᱜ ᱟᱹᱣᱨᱤ ᱞᱮ ᱮᱦᱚᱵᱟ ᱛᱟᱵᱚᱱ᱾ ᱟᱨ ᱱᱚᱜᱼᱚ ᱱᱚᱝᱠᱟ ᱫᱟᱜ ᱮ ᱧᱩᱨᱮᱫ ᱫᱚ ᱛᱟᱵᱚᱱ, ᱦᱩᱲᱩ ᱠᱚ ᱡᱟᱦᱟᱸ ᱦᱩᱭ ᱟᱠᱟᱱᱟ ᱚᱱᱟ ᱠᱚ ᱵᱮᱠᱟᱨ ᱤᱫᱤᱜ ᱠᱟᱱᱟ᱾ ᱟᱫᱚ ᱡᱟᱹᱥᱛᱤ ᱵᱟᱭ ᱧᱩᱨ ᱟᱠᱟᱫ, ᱚᱱᱟᱜᱮ ᱟᱞᱮ ᱥᱮᱫ ᱱᱟᱯᱟᱭ ᱟᱠᱟᱱᱟ, ᱦᱩᱲᱩ ᱠᱚ ᱩᱱᱟᱹᱜ ᱵᱟᱭ ᱵᱮᱠᱟᱨ ᱟᱠᱟᱱᱟ᱾ ᱟᱫᱚ ᱱᱟᱦᱟᱜ ᱯᱷᱟᱫᱟᱭᱟ ᱱᱟᱦᱟᱜ ᱛᱟᱵᱚᱱ, ᱵᱩᱡᱷᱟᱹᱜ ᱠᱟᱱᱟ ᱚᱱᱠᱟ᱾ ᱯᱷᱟᱫᱟ ᱟᱠᱟᱫ ᱠᱷᱟᱱ ᱱᱟᱦᱟᱜ ᱦᱩᱲᱩ ᱤᱨᱚᱜ ᱠᱚ ᱥᱟᱹᱨᱫᱤ ᱮᱦᱚᱵ ᱩᱛᱟᱹᱨ ᱟᱠᱚ ᱟᱞᱮ ᱥᱮᱫ ᱫᱚ ᱵᱟᱪᱚ᱾ ᱟᱫᱚ ᱛᱚᱵᱮ ᱞᱩ ᱩᱛᱟᱹᱨ ᱜᱚᱫ ᱟᱹᱧ ᱢᱮ᱾ ᱟᱨ ᱛᱟᱵᱚᱱ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱦᱚᱸᱭ ᱞᱩ ᱩᱛᱟᱹᱨ ᱜᱚᱫᱟᱜ ᱫᱤᱧᱟ ᱤᱧ ᱟᱭᱳ᱾ ᱱᱚᱣᱟ ᱫᱚ ᱢᱟᱹᱰᱤ ᱫᱟᱠᱟ ᱠᱟᱱᱟ ᱛᱟᱵᱚᱱ, ᱱᱚᱣᱟ ᱫᱚ ᱠᱟᱹᱨᱩᱭᱞᱟ ᱟᱨ ᱟᱹᱞᱩ, ᱟᱨ ᱱᱚᱣᱟ ᱫᱚ ᱛᱟᱵᱚᱱ ᱦᱚᱞᱟᱱᱟᱜ ᱠᱟᱹᱥᱤ ᱡᱤᱞ ᱩᱛᱩ ᱠᱟᱱᱟ᱾ ᱟᱨ ᱮᱱᱟ ᱥᱮᱛᱟᱜ ᱨᱮᱠᱚ ᱞᱚᱞᱚ ᱞᱟᱜ ᱛᱟᱦᱮᱸᱫ ᱫᱚ, ᱟᱫᱚ ᱥᱟᱹᱠᱤᱛ ᱮᱱᱛᱮ ᱱᱟᱦᱟᱜ ᱱᱚᱣᱟ ᱠᱟᱹᱥᱤ ᱡᱤᱞ ᱞᱮᱠᱟ ᱵᱟᱭ ᱧᱮᱞᱚᱜ ᱠᱟᱱᱟ᱾ ᱟᱹᱰᱤ ᱵᱨᱟᱱᱰ ᱡᱤᱞ ᱥᱟᱞᱟᱜ ᱤᱧ ᱡᱚᱢᱮᱫᱼᱟ ᱛᱟᱵᱚᱱ, ᱪᱮᱫᱟᱜ ᱥᱮ ᱠᱟᱹᱥᱤ ᱡᱤᱞ ᱢᱟ ᱱᱟᱦᱟᱜ ᱮᱴᱟᱜ ᱡᱤᱞ ᱚᱯᱮᱠᱷᱟ ᱥᱚᱠᱛᱚ ᱫᱟᱢᱟ ᱪᱮ, ᱚᱱᱟ ᱛᱮᱜᱮ ᱱᱟᱦᱟᱜ ᱵᱨᱟᱱᱰ ᱤᱧ ᱢᱮᱱᱮᱫᱼᱟ᱾ ᱟᱨ ᱪᱮᱫ ᱠᱚ ᱟᱭᱴᱮᱢ ᱢᱮᱱᱟᱜᱼᱟ? ᱢᱩᱞᱟᱹ ᱟᱨ ᱵᱤᱞᱟᱹᱛᱤ᱾ ᱫᱟ ᱞᱚᱜᱚᱱ ᱫᱷᱟᱨᱟ ᱟᱹᱜᱩᱭ ᱢᱮ, ᱟᱹᱰᱤ ᱥᱚᱠᱛᱚ ᱨᱮᱸᱜᱮᱡ ᱟᱠᱟᱫᱤᱧᱟ᱾ ᱢᱩᱞᱟᱹ ᱟᱨ ᱵᱤᱞᱟᱹᱛᱤ? ᱦᱳᱭ᱾ ᱱᱚᱣᱟ ᱫᱚ ᱚᱠᱚᱭ, ᱟᱵᱚᱣᱟᱜ ᱜᱮ ᱪᱮ ᱠᱤᱨᱤᱧ ᱟᱠᱟᱫ ᱟᱢ? ᱟᱵᱚᱣᱟᱜ ᱜᱮ᱾ ᱟᱨ ᱱᱚᱜᱼᱚᱭ ᱱᱚᱝᱠᱟ ᱛᱟᱵᱚᱱ ᱟᱹᱰᱤ ᱥᱤᱵᱤᱞ ᱜᱮ ᱡᱚᱢ ᱦᱩᱭᱩᱜ ᱠᱟᱱᱟ, ᱟᱞᱚᱯᱮ ᱟᱸᱥᱚᱜᱼᱟ ᱛᱟᱵᱚᱱ, ᱥᱤᱵᱤᱞ ᱜᱮ ᱞᱮᱲᱮᱢ ᱞᱮᱲᱮᱢ᱾ ᱱᱚᱣᱟ ᱫᱚ ᱞᱚᱞᱚ ᱢᱟᱹᱰᱤ ᱫᱟᱠᱟ ᱠᱟᱱᱟ ᱛᱟᱵᱚᱱ, ᱦᱚᱞᱟᱱᱚᱜ ᱵᱟᱥᱠᱮ ᱫᱟᱠᱟ ᱫᱚ ᱱᱟᱦᱟᱜ ᱵᱟᱝ ᱠᱟᱱᱟ᱾ ᱟᱨ ᱪᱮᱫ ᱠᱚ ᱢᱮᱱᱟᱜᱼᱟ? ᱵᱩᱞᱩᱝ ᱟᱨ ᱢᱟᱹᱨᱤᱪ ᱫᱚ? ᱟᱹᱰᱤ ᱥᱚᱠᱛᱚ ᱱᱚᱜᱼᱚ ᱱᱚᱝᱠᱟ ᱥᱤᱵᱤᱞ ᱥᱤᱵᱤᱞᱟᱜ ᱜᱮᱢ ᱡᱚᱢ ᱦᱚᱪᱚᱧ ᱠᱟᱱ ᱫᱚ᱾ ᱦᱳᱭ, ᱦᱳᱭ, ᱡᱚᱢ ᱢᱮ᱾ ᱦᱚᱞᱟ ᱵᱚ ᱟᱹᱜᱩ ᱞᱮᱫ ᱫᱚ ᱥᱟᱨᱮᱡ ᱧᱚᱜ ᱠᱟᱱᱟ᱾ ᱠᱩᱥᱤᱧ ᱵᱩᱡᱷᱟᱹᱣᱮᱫᱼᱟ ᱟᱢ ᱞᱮᱠᱟᱱ ᱟᱭᱳ ᱧᱟᱢ ᱠᱟᱛᱮᱫ᱾ ᱡᱚᱢ, ᱡᱚᱢ ᱢᱮ᱾ ᱩᱱᱟᱹᱜ ᱮᱢ ᱫᱩᱞᱟᱹᱲᱤᱧ ᱠᱟᱱᱟ, ᱥᱤᱵᱤᱞ ᱥᱤᱵᱤᱞᱟᱜ ᱮᱢ ᱩᱛᱩᱣᱟᱹᱧ ᱠᱟᱱᱟ᱾ ᱡᱟᱦᱟᱸ ᱛᱤᱥ ᱵᱟᱹᱦᱩ ᱠᱚᱧ ᱟᱹᱜᱩ ᱞᱮᱠᱚ ᱠᱷᱟᱱ ᱫᱚ ᱩᱱᱟᱹᱜ ᱥᱤᱵᱤᱞᱟᱜ ᱫᱚᱠᱚ ᱩᱛᱩ ᱜᱚᱫ ᱟᱹᱧᱟ ᱪᱮ ᱵᱟᱝ, ᱮᱱᱛᱮ ᱟᱢ ᱜᱮ ᱩᱱᱟᱹᱜ ᱥᱤᱵᱤᱞᱟᱜ ᱮᱢ ᱩᱛᱩ ᱜᱚᱫᱟᱹᱧ ᱠᱟᱱᱟ᱾ ᱟᱫᱚ ᱚᱱᱟ ᱨᱮᱜᱮᱧ ᱢᱮᱱᱮᱫ, ᱵᱟᱹᱦᱩ ᱵᱚ ᱟᱹᱜᱩᱣᱟᱭᱟ, ᱮᱸᱰᱮᱠᱷᱟᱱ ᱞᱟᱹᱭ ᱦᱚᱴᱚ ᱟᱭᱟ, ᱱᱚᱝᱠᱟ ᱚᱱᱠᱟ ᱡᱚᱢᱟ ᱢᱮᱱᱛᱮ᱾ ᱟᱫᱚ ᱵᱟᱝ᱾ ᱱᱚᱝᱠᱟ ᱱᱚᱝᱠᱟᱭ ᱡᱚᱢᱟ ᱥᱤᱵᱤᱞ ᱥᱤᱵᱤᱞᱟᱜ, ᱱᱩᱭ ᱫᱚ ᱵᱟᱠᱷᱟᱱ ᱫᱚ ᱚᱱᱟ ᱯᱷᱚᱥ ᱯᱷᱚᱥᱟᱜ ᱫᱚ ᱵᱟᱭ ᱡᱩᱡᱩᱜᱼᱟ᱾ ᱴᱷᱤᱠ ᱴᱟᱭᱤᱢ ᱨᱮ ᱫᱟᱠᱟ ᱠᱚ ᱮᱢᱟᱭ ᱢᱟ, ᱟᱫᱚ ᱵᱟᱹᱦᱩ ᱜᱮ ᱵᱟᱝ ᱟᱹᱜᱩᱭᱮᱫ ᱠᱚᱫᱚ᱾ ᱦᱳᱭ ᱵᱟ᱾ ᱦᱳᱭ, ᱵᱟᱹᱧ ᱢᱮᱱᱮᱫᱼᱟ, ᱦᱳᱭ ᱭᱳ᱾ ᱟᱫᱚ ᱴᱷᱤᱠ ᱜᱮᱭᱟ ᱛᱟᱵᱚᱱ, ᱚᱱᱮ ᱚᱱᱠᱟᱱᱟᱜ ᱵᱟᱹᱥᱭᱟᱹᱢ ᱫᱟᱠᱟ ᱟᱭᱴᱮᱢ ᱱᱤᱛᱚᱜ ᱤᱧ ᱡᱚᱢ ᱩᱛᱟᱹᱨ ᱞᱮᱜᱮ ᱛᱟᱵᱚᱱ᱾ ᱱᱤᱛᱚᱜ ᱵᱤᱱᱟᱹ ᱟᱹᱨᱩᱵ ᱠᱟᱛᱮᱫ ᱜᱮ ᱵᱷᱤᱰᱤᱭᱳ ᱠᱚᱧ ᱵᱮᱱᱟᱣᱟ, ᱱᱤᱛᱚᱜ ᱤᱧ ᱟᱹᱨᱩᱵᱚᱜᱼᱟ ᱟᱨᱤᱧ ᱡᱚᱢ ᱩᱛᱟᱹᱨᱟ, ᱤᱱᱟᱹ ᱯᱚᱨᱮ ᱟᱨᱟᱢ ᱧᱚᱜ ᱵᱟᱲᱟ ᱧᱚᱜ ᱦᱩᱭᱩᱜᱼᱟ ᱛᱟᱵᱚᱱ᱾ The next day. ᱟᱨ ᱛᱟᱵᱚᱱ ᱛᱮᱦᱮᱧ ᱫᱚ ᱱᱟᱦᱟᱜ 31 ᱛᱟᱹᱨᱤᱠᱷ ᱠᱟᱱᱟ, ᱢᱮᱱᱫᱚ ᱱᱟᱦᱟᱜ ᱥᱩᱠᱨᱵᱟᱨ, ᱟᱨ ᱴᱟᱭᱤᱢ ᱫᱚ ᱱᱟᱦᱟᱜ ᱥᱟᱰᱮᱭᱮᱱᱟ ᱛᱟᱵᱚᱱ ᱛᱟᱨᱟᱥᱤᱧ 3:09᱾ ᱟᱨ ᱱᱤᱛᱚᱜ ᱫᱚ ᱟᱞᱮ ᱠᱟᱫᱚᱱ ᱪᱚ ᱠᱚ ᱦᱮᱡ ᱦᱩᱭ ᱟᱠᱟᱱᱟ ᱛᱟᱵᱚᱱ᱾ ᱟᱨ ᱪᱮᱫ ᱞᱟᱹᱠᱛᱤ ᱱᱟᱦᱟᱜ ᱤᱧ ᱦᱮᱡ ᱟᱠᱟᱱᱟ, ᱵᱷᱤᱰᱤᱭᱳ ᱨᱮ ᱡᱚᱲᱟᱣ ᱛᱟᱦᱮᱱ ᱯᱮ᱾ ᱟᱫᱚ ᱞᱟᱹᱭ ᱩᱛᱟᱹᱨ ᱟᱯᱮᱭᱟᱹᱧ ᱛᱟᱵᱚᱱ, ᱢᱮᱱᱫᱚ ᱱᱟᱦᱟᱜ ᱱᱚᱰᱮ ᱨᱚᱧᱡᱤᱛᱟ ᱥᱮᱞᱩᱱ ᱦᱮᱡ ᱦᱩᱭ ᱟᱠᱟᱱᱟ᱾ ᱟᱨ ᱱᱩᱭ ᱫᱚ ᱱᱟᱦᱟᱜ ᱟᱹᱰᱤ ᱛᱟᱜᱽᱲᱟ, ᱢᱟᱱᱮ ᱟᱹᱰᱤ ᱵᱷᱮᱜᱟᱨ ᱮ ᱢᱩᱰᱨᱟᱹᱦᱟ᱾ ᱟᱫᱚ ᱱᱚᱣᱟ ᱥᱮᱞᱩᱱ ᱨᱮᱜᱮ ᱱᱟᱦᱟᱜ ᱤᱧ ᱢᱩᱰᱨᱟᱹᱜ ᱠᱟᱱᱟ᱾ ᱟᱨ ᱪᱮᱫ ᱞᱮᱠᱟᱱᱟᱜ ᱢᱩᱰᱨᱟᱹᱧ ᱠᱟᱱᱟ, ᱢᱮᱱᱫᱚ ᱱᱟᱦᱟᱜ ᱱᱚᱣᱟ ᱥᱮᱞᱩᱱ ᱨᱮᱫᱚ ᱯᱷᱟᱥᱴ ᱴᱟᱭᱤᱢ ᱤᱧ ᱢᱩᱰᱨᱟᱹᱜ ᱠᱟᱱᱟ᱾ ᱟᱞᱮ ᱠᱟᱫᱚᱱ ᱪᱚ ᱠᱚᱨᱮ ᱢᱟ ᱱᱟᱦᱟᱜ ᱮᱴᱟᱜ ᱥᱮᱞᱩᱱ ᱠᱚᱨᱮᱧ ᱢᱩᱰᱨᱟᱹ ᱵᱟᱲᱟ ᱟᱠᱟᱱᱟ, ᱟᱫᱚ ᱱᱚᱣᱟ ᱥᱮᱞᱩᱱ ᱨᱮᱫᱚ ᱯᱷᱟᱥᱴ ᱴᱟᱭᱤᱢ ᱤᱧ ᱢᱩᱰᱨᱟᱹᱜ ᱠᱟᱱᱟ᱾ ᱟᱨ ᱟᱹᱰᱤ ᱵᱷᱮᱜᱟᱨ ᱢᱮᱱᱠᱷᱟᱱ ᱟᱹᱰᱤ ᱵᱷᱮᱜᱟᱨ ᱢᱩᱰᱨᱟᱹ ᱦᱮᱱᱟᱜ ᱛᱟᱵᱚᱱᱟ᱾ ᱟᱫᱚ ᱡᱚᱲᱟᱣ ᱨᱮ ᱛᱟᱦᱮᱱ ᱯᱮ ᱪᱮᱫ ᱞᱮᱠᱟ ᱢᱩᱰᱨᱟᱹᱧ ᱠᱟᱱᱟ᱾ ᱟᱨ ᱱᱚᱣᱟ ᱱᱟᱦᱟᱜ ᱦᱟᱱᱮ ᱠᱤᱪᱷᱤ ᱢᱟᱲᱟᱝ ᱨᱮᱢᱟ ᱱᱟᱦᱟᱜ ᱚᱱᱟ ᱟᱞᱮ ᱠᱟᱫᱚᱱᱮ ᱪᱷᱚᱠᱚ ᱩᱛᱟᱹᱨ ᱠᱟᱱᱟ ᱛᱟᱵᱚᱱ᱾ ᱪᱷᱚᱠᱚ ᱠᱷᱚᱱᱟᱜ ᱱᱟᱦᱟᱜ ᱱᱚᱣᱟ ᱨᱳᱰ ᱫᱚ ᱥᱮᱱ ᱟᱠᱟᱱᱟ ᱛᱟᱵᱚᱱ, ᱢᱮᱱᱫᱚ ᱡᱚᱥᱤᱯᱩᱨ, ᱠᱚᱨᱚᱧᱡᱤᱭᱟᱹ, ᱦᱟᱱᱛᱮ ᱵᱷᱩᱵᱽᱱᱮᱥᱚᱨ, ᱦᱟᱱᱛᱮ ᱟᱹᱰᱤ ᱥᱟᱺᱜᱤᱧ ᱥᱮᱱ ᱟᱠᱟᱱᱟ᱾ ᱟᱫᱚ ᱱᱟᱦᱟᱜ ᱱᱚᱣᱟ ᱨᱳᱰ ᱥᱮᱱᱚᱜ ᱞᱮᱸᱜᱟᱛᱮ ᱯᱟᱥᱴᱟ ᱨᱮᱜᱮ ᱱᱟᱦᱟᱜ ᱱᱚᱣᱟ ᱫᱚ ᱨᱚᱧᱡᱤᱛᱟ ᱥᱮᱞᱩᱱ ᱠᱟᱱᱟ᱾ ଆଉ କେମିତି, ପୁରା ରେଡି ତ ଚୁଟି କାଟବା ପାଇଁ? ପୁରା ତାଗଡ଼ା କାଟ ନା? ଆଉ କେତେ ନିଅ ଚୁଟି କାଟିବା ପାଇଁ? 50 ଟଙ୍କା। ᱟᱨ 50 ᱴᱟᱠᱟ ᱛᱮᱜᱮ ᱱᱟᱦᱟᱜ ᱛᱮᱦᱮᱧ ᱫᱚ ᱛᱟᱵᱚᱱ ᱩᱵ ᱢᱩᱰᱨᱟᱹ ᱱᱟᱦᱟᱜ ᱦᱩᱭ ᱩᱛᱟᱹᱨ ᱮᱱᱟ᱾ ᱟᱨ ᱢᱮᱱ ᱫᱚ ᱱᱟᱦᱟᱜ ᱱᱚᱛᱮ ᱨᱮ ᱢᱮᱱᱟᱜ ᱯᱤᱡᱤ ᱮᱢᱰᱤ ᱥᱚᱨᱮᱱ ᱠᱚᱲᱟ ᱥᱟᱞᱟᱜ ᱞᱤᱧ ᱦᱮᱡ ᱟᱠᱟᱱᱟ ᱱᱚᱣᱟ ᱵᱟᱭᱤᱠ ᱛᱮᱜᱮ᱾ ᱟᱨ ᱟᱢ ᱫᱚ ᱢᱩᱰᱨᱟᱹᱜ ᱪᱮ ᱵᱟᱝ? ᱵᱟᱝ᱾ ᱟᱢ ᱫᱚ ᱵᱟᱝ? ᱵᱟᱝ᱾ ᱟᱢ ᱢᱟ ᱱᱚᱝᱠᱟ ᱛᱮᱜᱮ ᱦᱤᱨᱳ ᱠᱚᱲᱟᱢ ᱧᱮᱞᱚᱜ ᱠᱟᱱᱟ, ᱪᱮᱫ ᱢᱩᱰᱨᱟᱹ ᱫᱚᱨᱠᱟᱨ? ᱢᱟᱱᱮ ᱮᱥᱮᱞ ᱩᱥᱩᱞ, ᱮᱥᱮᱞ ᱩᱥᱩᱞ ᱪᱷᱟᱭᱞᱟᱜ ᱵᱚᱭᱞᱟᱜ ᱠᱚᱲᱟ ᱠᱟᱱᱟᱭ᱾ ᱱᱩᱭ ᱫᱚ ᱢᱩᱰᱨᱟᱹ ᱜᱮ ᱵᱟᱝ ᱫᱚᱨᱠᱟᱨᱚᱜᱼᱟ, ᱢᱟᱱᱮ ᱵᱟᱦᱟ ᱛᱩᱞᱟᱹᱢ ᱦᱚᱲᱢᱚ ᱠᱚᱲᱟ ᱠᱟᱱᱟᱭ᱾ ᱟᱪᱪᱷᱟ᱾ ᱦᱮᱸ ᱥᱮ? ᱦᱳᱭ, ᱦᱳᱭ᱾ ᱟᱪᱪᱷᱟ, ᱫᱤᱭᱚ, ᱠᱟᱴᱤ ᱫᱤᱭᱚ᱾ ପୁରା ଭିନ୍ନ ଷ୍ଟାଇଲ୍ କାଟି ଦିଅ ଆଜି। ᱟᱨ ᱱᱚᱜᱼᱚᱭ ᱱᱚᱣᱟ ᱯᱷᱮᱱ ᱦᱟᱣᱟ ᱡᱚᱢ ᱠᱟᱛᱮᱫ ᱢᱩᱰᱨᱟᱹ ᱦᱩᱭᱩᱜᱼᱟ ᱛᱟᱵᱚᱱ᱾ A few moments later. ᱟᱨ ᱛᱟᱵᱚᱱ ᱱᱚᱜᱼᱚᱭ ᱱᱚᱝᱠᱟ ᱱᱟᱦᱟᱜ ᱟᱫᱷᱟ ᱢᱩᱰᱨᱟᱹ ᱦᱩᱭ ᱠᱟᱛᱮᱫ ᱤᱧ ᱦᱚᱸ ᱵᱷᱤᱰᱤᱭᱳᱧ ᱵᱮᱱᱟᱣᱮᱫᱼᱟ ᱛᱟᱵᱚᱱ ᱛᱟᱞᱟᱨᱮ᱾ ᱟᱨ ᱱᱚᱜᱼᱚᱭ ᱱᱚᱝᱠᱟ ᱱᱟᱦᱟᱜ ᱛᱟᱵᱚᱱ ᱞᱩᱠ ᱯᱮ ᱧᱮᱞᱤᱧ ᱠᱟᱱ ᱜᱮᱭᱟ, ᱪᱮᱫ ᱞᱮᱠᱟ ᱠᱩᱥᱤᱭᱟᱜ ᱠᱟᱱᱟ ᱪᱮ ᱯᱮ ᱵᱟᱝ? ᱟᱨ ᱯᱤᱡᱤ ᱥᱚᱨᱮᱱ ᱠᱚᱲᱟ ᱢᱟ ᱢᱮᱱᱟᱭ ᱜᱮᱭᱟ, ᱪᱮᱫ ᱞᱮᱠᱟ ᱱᱚᱣᱟ ᱢᱩᱰᱨᱟᱹ? ᱯᱩᱨᱟᱹ, ᱯᱩᱨᱟᱹ, ᱯᱩᱨᱟᱹ ᱦᱤᱨᱳ ᱠᱟᱱᱟ, ᱯᱩᱨᱟᱹ ᱦᱤᱨᱳ ᱜᱮ ᱧᱮᱞᱚᱜ ᱯᱩᱨᱟᱹ ᱦᱤᱨᱳ ᱜᱮ ᱧᱮᱞᱚᱜ ᱠᱟᱱᱟ ᱛᱚ᱾ ᱯᱩᱨᱟᱹ ᱦᱤᱨᱳ ᱜᱮ᱾ ᱟᱨ ᱱᱚᱣᱟ ᱫᱚ ᱱᱟᱦᱟᱜ ᱱᱟᱣᱟ ᱰᱤᱡᱟᱭᱤᱱ᱾ ᱛᱚ ᱪᱮᱫ ᱞᱮᱠᱟ ᱛᱟᱵᱚᱱ ᱢᱟ? ᱦᱳᱭ, ᱵᱷᱤᱰᱤᱭᱳ ᱱᱟᱦᱟᱜ ᱵᱟᱹᱧ ᱟᱯᱞᱳᱰ ᱟᱠᱟᱫᱼᱟ, ᱱᱚᱣᱟ ᱢᱟ ᱱᱟᱦᱟᱜ ᱱᱤᱛᱚᱜ ᱤᱧ ᱨᱮᱠᱚᱨᱰᱤᱝ ᱮᱫᱼᱟ, ᱢᱟᱱᱮ ᱱᱟᱦᱟᱜ ᱟᱯᱮ ᱱᱟᱦᱟᱜ ᱠᱚᱢᱮᱱᱴ ᱛᱮ ᱱᱟᱦᱟᱜ ᱯᱮ ᱵᱟᱲᱟᱭ ᱦᱚᱪᱚᱧᱟ ᱪᱮᱫ ᱞᱮᱠᱟ ᱱᱟᱦᱟᱜ ᱛᱟᱜᱽᱲᱟ ᱧᱮᱞᱚᱜ ᱠᱟᱱᱟ᱾ ᱟᱫᱚ ᱯᱩᱨᱟᱹᱯᱩᱨᱤ ᱫᱚ ᱱᱟᱦᱟᱜ ᱵᱟᱭ ᱦᱩᱭ ᱟᱠᱟᱱᱟ, ᱟᱫᱚ ᱯᱩᱨᱟᱹᱯᱩᱨᱤ ᱫᱚ ᱱᱟᱦᱟᱜ ᱟᱨ ᱠᱤᱪᱷᱩ ᱵᱟᱹᱠᱤ ᱢᱮᱱᱟᱜᱼᱟ᱾ ᱟᱫᱚ ᱯᱩᱨᱟᱹᱯᱩᱨᱤ ᱦᱩᱭ ᱠᱟᱛᱮ ᱱᱟᱦᱟᱜ ᱟᱨ ᱫᱚᱦᱚᱧ ᱫᱮᱠᱷᱟᱣ ᱯᱮᱭᱟ ᱛᱟᱵᱚᱱ᱾ ᱛᱚ ᱱᱚᱰᱮ ᱜᱮ ᱱᱟᱦᱟᱜ ᱢᱩᱪᱟᱹᱫ ᱦᱟᱛᱟᱲ ᱠᱟᱜ ᱠᱟᱱᱟ᱾ ᱟᱨ ᱛᱟᱵᱚᱱ ᱥᱮᱞᱩᱱ ᱠᱷᱚᱱᱟᱜ ᱚᱲᱟᱜ ᱤᱧ ᱥᱮᱴᱮᱨ ᱩᱛᱟᱹᱨ ᱮᱱᱟ᱾ ᱟᱨ ᱱᱚᱜᱼᱚᱭ ᱱᱚᱝᱠᱟ ᱛᱟᱵᱚᱱ ᱯᱷᱟᱭᱱᱟᱞ ᱨᱮᱡᱟᱞᱴ, ᱢᱟᱱᱮ ᱢᱩᱰᱨᱟᱹ ᱦᱚᱭᱚ ᱨᱮᱱᱟᱜ ᱛᱟᱵᱚᱱ ᱱᱚᱜᱼᱚᱭ ᱱᱚᱝᱠᱟ ᱧᱮᱞᱚᱜ ᱠᱟᱱᱟ᱾ ᱪᱮᱫ ᱞᱮᱠᱟ ᱠᱩᱥᱤᱧ ᱠᱟᱱᱟ ᱪᱮ ᱯᱮ ᱵᱟᱝ ᱛᱟᱵᱚᱱ, ᱠᱚᱢᱮᱱᱴ ᱢᱟᱫᱽᱫᱷᱚᱢ ᱛᱮ ᱱᱟᱜ ᱯᱮ ᱵᱟᱲᱟᱭ ᱧᱚᱜ ᱦᱚᱪᱚᱧᱟ᱾ ᱟᱫᱚ ᱢᱟᱲᱟᱝ ᱥᱮᱨᱢᱟ ᱢᱤᱫ ᱫᱷᱟᱣ ᱱᱚᱝᱠᱟ ᱜᱤᱧ ᱴᱟᱠᱞᱟ ᱞᱮᱱᱟ ᱛᱟᱦᱮᱸᱫ, ᱟᱨ ᱱᱚᱣᱟ ᱥᱮᱨᱢᱟ ᱱᱟᱦᱟᱜ ᱱᱚᱜᱼᱚᱭ ᱤᱧ ᱴᱟᱠᱞᱟᱜ ᱠᱟᱱᱟ᱾ ᱟᱨ ᱪᱮᱫ ᱤᱧ ᱢᱮᱱᱟ, ᱟᱫᱚ ᱵᱟᱵᱟ ᱜᱮ ᱪᱤᱱᱦᱟᱹᱧ ᱠᱟᱱᱟ ᱪᱮ ᱵᱟᱝᱟ ᱱᱚᱣᱟ ᱴᱟᱠᱞᱟ ᱠᱟᱛᱮᱫ? ᱮ ᱵᱟ, ᱪᱤᱱᱦᱟᱹᱧ ᱠᱟᱱᱟᱢ ᱪᱮ ᱵᱟᱝ? ᱦᱚᱸ, ᱪᱤᱱᱦᱟᱹ ᱫᱚᱢ ᱪᱤᱱᱦᱟᱹᱣ ᱠᱤᱫᱤᱧ ᱜᱮᱭᱟ᱾ ᱪᱤᱱᱦᱟᱹᱣ ᱦᱩᱭᱩᱜ ᱴᱟᱴᱠᱟ ᱫᱚ ᱵᱟᱝ ᱪᱤᱱᱦᱟᱹᱣ ᱞᱤᱫᱤᱧ ᱜᱮᱭᱟ, ᱮᱲᱮᱧ ᱠᱟᱱᱟᱢ᱾ ᱦᱳᱭ, ᱤᱱᱠᱟᱹ ᱫᱚ ᱪᱤᱱᱦᱟᱹᱣ ᱦᱩᱭᱩᱜ ᱠᱟᱱ ᱜᱮᱭᱟ᱾ ᱪᱤᱱᱦᱟᱹᱣ ᱦᱩᱭᱩᱜ ᱠᱟᱱ ᱜᱮᱭᱟ᱾ ᱦᱳᱭ᱾ ᱱᱤᱡᱮᱨ ᱦᱚᱯᱚᱱ ᱠᱟᱹᱱᱟᱹᱧ, ᱟᱨ ᱪᱮᱫᱟᱜ ᱵᱟᱭ ᱪᱤᱱᱦᱟᱹᱣᱤᱧᱟ? ᱦᱳᱭ᱾ ᱦᱳᱭ ᱛᱚ, ᱟᱫᱚ ᱱᱚᱜᱼᱚᱭ ᱱᱚᱝᱠᱟ ᱛᱟᱵᱚᱱ ᱴᱟᱠᱞᱟᱭ ᱩᱛᱟᱹᱨ ᱮᱱᱟᱹᱧ᱾ ᱟᱫᱚ ᱵᱟᱵᱟ ᱜᱮ, ᱵᱟᱵᱟ ᱠᱩᱥᱤᱧ ᱠᱟᱱᱟᱢ ᱪᱮ ᱵᱟᱝ ᱱᱤᱛᱚᱜ ᱴᱟᱠᱞᱟ ᱠᱟᱛᱮᱫ? ᱴᱷᱤᱠ ᱜᱮᱭᱟ᱾ ᱴᱷᱤᱠ ᱜᱮᱭᱟ? ᱦᱳᱭ᱾ ᱟᱫᱚ ᱟᱭᱳ ᱱᱟᱦᱟᱜ ᱵᱟᱭ ᱧᱮᱞ ᱟᱠᱟᱫᱤᱧᱟ᱾ ᱟᱭᱳ ᱫᱚ ᱚᱠᱟᱭᱱᱟᱭ? ᱠᱷᱟᱹᱨᱟᱹᱭ ᱥᱮᱫ ᱮ ᱥᱮᱱ ᱟᱠᱟᱱᱟ᱾ ᱴᱟᱴᱠᱟ ᱱᱟᱦᱟᱜ ᱧᱮᱞᱤᱧ ᱠᱷᱟᱱ ᱢᱮᱱᱟᱭ, "ᱵᱟᱹᱵᱩ ᱠᱟᱱᱟᱭ ᱥᱮ ᱚᱠᱚᱭ ᱠᱟᱱᱟᱭ?" ᱟᱫᱚ ᱪᱤᱱᱦᱟᱹᱣᱤᱧ ᱠᱷᱟᱱ ᱱᱤᱡᱮᱨ ᱦᱚᱯᱚᱱ ᱠᱟᱛᱮᱫ ᱵᱟᱭ ᱪᱤᱱᱦᱟᱹᱣ ᱢᱮᱭᱟ᱾ ᱦᱳᱭ, ᱴᱷᱤᱠᱟᱹᱱ ᱜᱮᱭᱟ᱾ ᱦᱳᱭ᱾ ᱟᱫᱚ ᱛᱟᱵᱚᱱ ᱱᱚᱜᱼᱚᱭ ᱱᱚᱝᱠᱟ ᱱᱟᱦᱟᱜ ᱯᱩᱨᱟᱹᱯᱩᱨᱤ ᱴᱟᱠᱞᱟ ᱩᱛᱟᱹᱨ ᱦᱩᱭᱱᱟ᱾ ᱟᱨ ᱚᱱᱮ ᱚᱱᱠᱟ ᱥᱮᱞᱩᱱ ᱥᱮᱱ ᱠᱟᱛᱮ ᱱᱟᱥᱮᱱᱟᱜ ᱢᱚᱡᱟ ᱠᱚᱢᱮᱰᱤ ᱧᱚᱜ ᱠᱮᱫ ᱯᱮ, ᱤᱧ ᱦᱚᱸ ᱚᱱᱟ ᱞᱟᱹᱜᱤᱫ ᱛᱮ ᱤᱠᱟᱹᱧ ᱠᱷᱚᱡᱚᱜ ᱠᱟᱱᱟ ᱛᱟᱵᱚᱱ᱾ ᱟᱨ ᱱᱚᱣᱟ ᱴᱟᱠᱞᱟ ᱨᱮᱱᱟᱜ ᱨᱤᱡᱮᱱ ᱫᱚ ᱛᱟᱵᱚᱱ ᱪᱮᱫ ᱦᱚᱸ ᱵᱟᱝ ᱠᱟᱱᱟ, ᱤᱧ ᱜᱮ ᱱᱟᱦᱟᱜ ᱴᱟᱴᱠᱟ ᱜᱤᱧ ᱢᱚᱱᱮ ᱠᱮᱫ ᱛᱮ ᱱᱟᱦᱟᱜ ᱤᱧ ᱴᱟᱠᱞᱟᱭᱮᱱᱟ᱾ ᱢᱟᱲᱟᱝ ᱵᱚᱪᱷᱚᱨᱤᱧ ᱴᱟᱠᱞᱟ ᱞᱮᱱᱟ, ᱱᱚᱣᱟ ᱵᱚᱪᱷᱚᱨᱤᱧ ᱴᱟᱠᱞᱟᱭᱮᱱᱟ ᱛᱟᱵᱚᱱ᱾ ᱟᱨ ᱱᱮᱠᱥᱴ ᱫᱚ ᱱᱟᱦᱟᱜ ᱟᱨ ᱴᱟᱠᱞᱟ ᱨᱮᱱᱟᱜ ᱯᱞᱟᱱ ᱠᱚᱫᱚ ᱪᱮᱫ ᱦᱚᱸ ᱵᱟᱹᱪᱩᱜᱼᱟ ᱛᱟᱵᱚᱱ᱾ ᱟᱫᱚ ᱪᱮᱫ ᱞᱮᱠᱟ ᱧᱮᱞᱚᱜ ᱠᱟᱱᱟ, ᱠᱩᱥᱤᱧ ᱠᱟᱱᱟ ᱪᱮ ᱯᱮ ᱵᱟᱝ ᱛᱟᱵᱚᱱ ᱴᱟᱠᱞᱟ ᱠᱟᱛᱮ, ᱱᱤᱦᱟᱹᱛ ᱠᱚᱢᱮᱱᱴ ᱢᱟᱫᱽᱫᱷᱚᱢ ᱛᱮᱫᱚ ᱱᱟᱦᱟᱜ ᱯᱮ ᱵᱟᱲᱟᱭ ᱧᱚᱜ ᱦᱚᱪᱚᱧᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱵᱚ ᱞᱚᱢᱵᱟᱭᱟᱧ ᱢᱮᱱᱮᱫᱼᱟ᱾ ᱟᱨ ᱱᱚᱣᱟ ᱢᱟᱲᱟᱝ ᱵᱷᱤᱰᱤᱭᱳ ᱠᱚᱨᱮ ᱦᱚᱸᱧ ᱞᱟᱹᱭ ᱟᱠᱟᱫ ᱯᱮᱭᱟ ᱡᱮ ᱟᱞᱩ ᱵᱮᱨᱟ ᱨᱮᱱᱟᱜ ᱯᱷᱩᱴᱵᱚᱞ ᱵᱷᱤᱰᱤᱭᱳ ᱠᱞᱤᱯ ᱠᱤᱪᱷᱩᱧ ᱫᱮᱠᱷᱟᱣ ᱥᱚᱫᱚᱨ ᱧᱚᱜ ᱟᱯᱮᱭᱟ, ᱪᱮᱫᱟᱜ ᱥᱮ ᱢᱟᱲᱟᱝ ᱵᱷᱤᱰᱤᱭᱳ ᱦᱚᱸ ᱞᱚᱢᱵᱟᱭᱮᱱᱟ, ᱚᱱᱟ ᱢᱟᱲᱟᱝ ᱵᱷᱤᱰᱤᱭᱳ ᱦᱚᱸ ᱞᱚᱢᱵᱟᱭᱮᱱ ᱛᱟᱦᱮᱱᱟ, ᱚᱱᱟ ᱟᱞᱩ ᱵᱮᱨᱟ ᱨᱮᱱᱟᱜ ᱵᱷᱤᱰᱤᱭᱳ ᱠᱞᱤᱯ ᱱᱟᱦᱟᱜ ᱵᱟᱹᱧ ᱫᱮᱠᱷᱟᱣ ᱥᱚᱫᱚᱨ ᱟᱠᱟᱫ ᱯᱮᱭᱟ᱾ ᱟᱫᱚ ᱥᱚᱨᱴᱠᱟᱴ ᱛᱮᱜᱮ ᱱᱟᱦᱟᱜ ᱤᱧ ᱫᱮᱠᱷᱟᱣ ᱥᱚᱫᱚᱨ ᱟᱯᱮᱭᱟ᱾ ᱢᱟ ᱚᱱᱟ ᱠᱚᱜᱮ ᱵᱚᱱ ᱧᱮᱞ ᱥᱟᱸᱜᱮ ᱞᱟᱹᱜᱤᱫ, ᱤᱱᱟᱹ ᱯᱚᱨᱮ ᱱᱟᱦᱟᱜ ᱵᱚ ᱨᱚᱯᱚᱲᱟ ᱛᱟᱵᱚᱱ᱾ ᱵᱟᱦ, ᱨᱟᱡᱩ ᱫᱟ, ᱛᱮᱦᱮᱧ ᱩᱛᱟᱹᱨ ᱟᱹᱰᱤ ᱪᱷᱩᱴᱟᱹᱣ ᱠᱚᱲᱟ ᱞᱮᱠᱟ ᱫᱚᱧ ᱵᱩᱡᱷᱟᱹᱣ ᱜᱚᱫᱮᱫ ᱢᱮᱭᱟ᱾ ᱦᱮᱸ? ᱵᱟᱯᱟᱨᱮ, ᱱᱮᱛᱮ ᱨᱮ ᱠᱤᱥᱟᱱ ᱞᱚᱜᱚᱱ ᱫᱷᱟᱨᱟ ᱮᱢᱟᱭ ᱢᱮ, ᱠᱤᱥᱟᱱ ᱮᱢ ᱨᱮ ᱟᱞᱚᱢ ᱠᱚᱢᱟ᱾ ᱱᱮᱜᱽᱨᱳ ᱯᱞᱮᱭᱟᱨ ᱮᱠᱞᱟ ᱛᱮ ᱟᱴᱠᱟᱭᱮᱫ ᱠᱚᱣᱟ᱾ ᱩᱱᱟᱹᱜ ᱞᱟᱹᱴᱩ ᱦᱚᱲ ᱠᱟᱱᱟᱭ ᱠᱤᱥᱟᱱ ᱥᱟᱨᱫᱟᱨ᱾ ᱱᱩᱭ ᱫᱚ ᱮᱠᱪᱩᱭᱮᱞᱤ ᱫᱚ ᱱᱩᱭ ᱫᱚ ᱟᱯᱷᱨᱤᱠᱟ ᱨᱮ ᱡᱚᱱᱢᱚᱜ ᱠᱟᱛᱷᱟ, ᱱᱚᱣᱟ ᱤᱱᱰᱤᱭᱟ ᱨᱮ ᱡᱟᱱᱟᱢ ᱮᱱᱟᱭ᱾ ᱜᱟᱹᱞᱛᱤ ᱥᱮ? ᱢᱟᱱᱮ ᱦᱤᱡᱩᱜ ᱨᱮ ᱜᱟᱹᱞᱛᱤ, ᱟᱬᱜᱚ ᱨᱮ ᱜᱟᱹᱞᱛᱤ᱾ ᱥᱩᱨᱚᱡᱽ ᱫᱟ, ᱢᱮᱱᱫᱚ ᱨᱤᱢᱤᱠᱥ ᱴᱤᱢ ᱨᱤᱱᱤᱡ ᱢᱮᱱᱮᱡᱚᱨ ᱪᱮ ᱠᱮᱯᱴᱮᱱ? Captain, captain. ᱟᱪᱪᱷᱟ᱾ ᱢᱮᱱᱮᱡᱟᱨ ᱫᱚ ᱥᱮᱨᱟ᱾ ᱟᱨ ᱱᱚᱜᱼᱚ ᱱᱚᱝᱠᱟ ᱨᱤᱢᱤᱠᱥ ᱴᱤᱢ ᱯᱩᱨᱟᱹ ᱡᱚᱢ ᱠᱚ ᱪᱷᱩᱴᱟᱹᱣ ᱠᱟᱱᱟ᱾ ᱨᱤᱢᱤᱠᱥ ᱴᱤᱢ ᱥᱟᱞᱟᱜ ᱛᱮᱦᱮᱧ ᱯᱩᱭᱞᱩ ᱢᱟᱦᱟ ᱱᱚᱣᱟ 2025 ᱨᱮ ᱠᱷᱮᱞᱳᱰ ᱢᱤᱫ ᱫᱷᱟᱣ ᱛᱮ ᱠᱷᱮᱞᱳᱰ ᱢᱮᱥᱟ ᱧᱚᱜ ᱠᱟᱛᱮᱫ ᱦᱩᱭᱱᱟ᱾ किसान दा खाइए, मोबाइल मत देखिए, मोबाइल देखो, क्या सब दिख रहा है? वो बुलेट को थोड़ा लगाना होगा ना। अच्छा, अच्छा, नया वाला ले लिया और मीठा पीठा कुछ नहीं। ᱟᱨ ᱥᱟᱱᱛᱟᱞᱤ ᱯᱟᱨᱜᱟᱱᱟ ᱫᱤᱥᱚᱢ ᱨᱮᱱ ᱱᱩᱠᱩ ᱫᱚ ᱱᱟᱦᱟᱜ ᱟᱹᱰᱤ ᱟᱹᱰᱤ ᱥᱟᱨᱦᱟᱣ᱾ ᱦᱮᱸ, ᱡᱚᱦᱟᱨ ᱜᱟᱛᱮ ᱠᱚ, ᱧᱮᱞ ᱵᱟᱲᱟ ᱠᱟᱹᱫᱤᱧ ᱜᱮᱭᱟ ᱯᱮ᱾ ᱢᱤᱫ ᱫᱷᱟᱣ ᱢᱤᱫ ᱵᱟᱨ ᱵᱷᱤᱰᱤᱭᱳ ᱨᱮ ᱤᱱᱴᱟᱨᱵᱷᱤᱭᱩ ᱨᱮ ᱦᱮᱡ ᱮᱱᱟ᱾ ᱦᱳᱭ ᱛᱚ᱾ ᱴᱷᱤᱠ ᱜᱮᱭᱟ, ᱱᱤᱭᱟᱹ ᱵᱷᱤᱰᱤᱭᱳ ᱨᱮ ᱡᱮᱢᱚᱱ ᱞᱮ ᱦᱤᱡᱩᱜ, ᱧᱮᱞ ᱞᱮᱭᱟ ᱯᱮ᱾ ᱦᱳᱭ, ᱦᱳᱭ, ᱟᱨ ᱱᱩᱭ ᱢᱟ ᱱᱟᱦᱟᱜ ᱯᱮ ᱪᱤᱱᱦᱟᱹᱣ ᱠᱟᱱ ᱜᱮᱭᱟ᱾ ᱡᱚᱦᱟᱨ ᱜᱮ ᱥᱟᱱᱟᱢ ᱠᱚ᱾ ᱦᱳᱭ, ᱟᱨ ᱟᱹᱰᱤ ᱱᱟᱯᱟᱭ ᱠᱟᱛᱷᱟ, ᱚᱠᱟ ᱫᱚ ᱛᱮᱦᱮᱧ ᱥᱟᱫᱷᱩ ᱫᱟ ᱥᱚᱸᱜᱮ ᱧᱟᱯᱟᱢ ᱦᱩᱭᱱᱟ᱾ ᱟᱫᱚ ᱵᱷᱤᱰᱤᱭᱳ ᱫᱷᱟᱨᱟ ᱛᱮᱦᱚᱸ ᱯᱮ ᱨᱚᱲᱟ, ᱢᱮᱱᱟ ᱯᱮ ᱦᱟᱸᱜ, ᱟᱨ ᱪᱮᱫᱟᱜ ᱮᱢ ᱫᱟᱫᱟᱣᱟᱭ ᱠᱟᱱᱟ? ᱟᱢᱟᱜ ᱰᱮᱴ ᱚᱯᱷ ᱵᱟᱨᱛᱷ ᱵᱚᱞᱮ ᱵᱟᱲᱟᱭ ᱜᱮᱭᱟ ᱥᱮ? ᱦᱳᱭ, ᱟᱫᱚ ᱧᱮᱞ ᱢᱮ, ᱵᱷᱤᱰᱤᱭᱳ ᱨᱮᱫᱚ ᱫᱟᱫᱟ ᱜᱮ ᱢᱟᱱᱮ ᱟᱸᱡᱚᱢᱚᱜ ᱠᱟᱱᱟ ᱢᱚᱡᱽ᱾ ᱟᱫᱚ ᱚᱱᱮ ᱚᱱᱠᱟ ᱵᱚᱞᱮ ᱥᱚᱵᱫ ᱡᱚᱲᱟᱣ ᱠᱷᱟᱱ ᱫᱚ ᱫᱟᱫᱟ ᱜᱮ ᱢᱮᱱ ᱦᱩᱭᱩᱜᱼᱟ᱾ ᱛᱚ ᱟᱹᱞᱤᱧᱟᱜ ᱦᱚᱸ ᱤᱱᱴᱟᱨᱵᱷᱤᱭᱩ ᱤᱧᱟᱹᱜ ᱪᱮᱱᱮᱞ ᱨᱮᱦᱚᱸ ᱦᱩᱭᱱᱟ᱾ ᱦᱩᱭᱱᱟ, ᱟᱫᱚ ᱦᱳᱭ, ᱱᱚᱰᱮ ᱦᱳᱭ᱾ ᱥᱮᱴᱮᱨ ᱠᱟᱛᱮ ᱱᱩᱭ ᱦᱚᱸ ᱟᱹᱰᱤ ᱵᱤᱡᱤ ᱥᱤᱰᱩᱞ ᱨᱮ ᱱᱚᱰᱮ ᱥᱮᱴᱮᱨ ᱠᱟᱱᱟ ᱱᱩᱭ ᱜᱤᱫᱽᱨᱟᱹ᱾ ᱦᱳᱭ, ᱟᱨ ᱱᱚᱜᱼᱚ ᱱᱚᱝᱠᱟ ᱩᱱᱟᱹᱜ ᱫᱤᱱ ᱯᱚᱨᱮ ᱱᱚᱛᱮ ᱦᱮᱡ ᱟᱨ ᱱᱩᱠᱩ ᱫᱟᱫᱟ ᱛᱟᱠᱚ ᱥᱟᱞᱟᱜ ᱵᱟᱢ ᱧᱟᱯᱟᱢ ᱠᱷᱟᱱ ᱚᱱᱟ ᱦᱚᱸ ᱠᱩᱥᱤ ᱵᱟᱭ ᱵᱩᱡᱷᱟᱹᱜᱼᱟ᱾ ᱟᱫᱚ ᱱᱚᱛᱮ ᱦᱤᱡᱩᱜ ᱠᱷᱟᱱ ᱫᱚ ᱧᱟᱯᱟᱢ ᱦᱩᱭᱩᱜ ᱜᱮᱭᱟ ᱱᱩᱠᱩ ᱫᱟᱫᱟ ᱛᱟᱠᱚ ᱥᱟᱶ᱾ ᱟᱫᱚ ᱱᱚᱜᱼᱚ ᱱᱚᱝᱠᱟ ᱦᱮᱡ ᱠᱟᱛᱮ ᱢᱤᱫ ᱵᱟᱨ ᱯᱚᱫ ᱠᱟᱛᱷᱟ ᱦᱚᱸᱞᱮ ᱨᱚᱯᱚᱲ ᱮᱱᱟ᱾ ᱱᱩᱭ ᱦᱚᱸ ᱫᱟᱫᱟ ᱦᱚᱲ ᱚᱱᱟ ᱵᱷᱤᱰᱤᱭᱳ ᱱᱟᱦᱟᱜ ᱮ ᱩᱫᱩᱜ ᱥᱚᱫᱚᱨ ᱟᱯᱮᱭᱟ, ᱟᱯᱞᱳᱰᱟ ᱱᱟᱦᱟᱜ ᱮ, ᱧᱮᱞᱟ ᱱᱟᱦᱟᱜ ᱯᱮ ᱟᱨ ᱧᱮᱞ ᱯᱮ ᱛᱟᱵᱚᱱ᱾ ᱟᱨ ᱴᱷᱤᱠ ᱜᱮᱭᱟ ᱛᱚᱵᱮ, ᱟᱫᱚ ᱱᱚᱛᱮ ᱟᱞᱮ ᱦᱚᱸ ᱫᱟᱠᱟ ᱞᱮ ᱡᱚᱢᱟ᱾ ᱟᱨ ᱜᱟᱞᱚᱪ ᱢᱟ ᱱᱟᱦᱟᱜ ᱚᱱᱠᱟ ᱞᱮ ᱜᱟᱞᱚᱪ ᱟᱠᱟᱫ, ᱱᱤᱭᱟᱹ ᱫᱟᱫᱟ ᱦᱟᱜ ᱵᱷᱤᱰᱤᱭᱳ ᱱᱟᱦᱟᱜ ᱧᱮᱞ ᱯᱮ ᱛᱟᱵᱚᱱ᱾ ᱟᱫᱚ ᱱᱟᱦᱟᱜ ᱟᱨ ᱫᱚᱦᱲᱟ ᱞᱟᱝ ᱞᱟᱹᱭ ᱟᱠᱚ, ᱵᱟᱲᱟᱭ ᱢᱟᱠᱚ ᱵᱟᱲᱟᱭ ᱜᱮ, ᱮᱱᱦᱚᱸ ᱞᱟᱹᱭ ᱢᱟ ᱵᱟᱝ ᱫᱚᱨᱠᱟᱨᱚᱜ ᱜᱮᱭᱟ᱾ ᱚᱱᱟ ᱠᱚ ᱧᱟᱯᱟᱢ ᱫᱚ ᱟᱹᱰᱤ ᱞᱟᱦᱟ ᱠᱷᱚᱱ ᱜᱮ, ᱟᱨ ᱦᱳᱭ, ᱚᱱᱟ ᱦᱳᱭ᱾ ᱱᱚᱣᱟ ᱥᱟᱱᱛᱟᱲ ᱪᱤᱨᱜᱟᱹᱞ ᱵᱞᱚᱜᱥ ᱠᱚ ᱢᱮᱱᱟᱜᱼᱟ᱾ ᱦᱳᱭ᱾ ᱱᱚᱣᱟ ᱫᱚ ᱥᱯᱮᱥᱟᱞ ᱵᱩᱡᱷᱟᱹᱣ ᱢᱮ᱾ ᱫᱟᱫᱟ ᱦᱟᱜ ᱪᱮᱱᱮᱞ ᱞᱮᱠᱟ ᱜᱮ ᱟᱯᱮ ᱯᱮ ᱥᱟᱯᱳᱨᱴ ᱠᱟᱱᱟ᱾ ᱛᱚ ᱚᱱᱟᱜᱮ᱾ ᱴᱷᱤᱠ ᱜᱮᱭᱟ, ᱴᱷᱤᱠ ᱜᱮᱭᱟ, ᱢᱟ ᱱᱚᱝᱠᱟ ᱜᱮ ᱥᱟᱯᱳᱨᱴ᱾ ᱵᱷᱤᱰᱤᱭᱳ ᱨᱮ ᱟᱹᱜᱩ ᱞᱟᱹᱜᱤᱫ ᱛᱮ᱾ ᱦᱳᱭ, ᱦᱳᱭ, ᱦᱳᱭ᱾ ᱟᱨ ᱥᱟᱹᱫᱷᱩ ᱫᱟ ᱧᱟᱯᱟᱢ ᱪᱮᱫ ᱞᱮᱠᱟ ᱯᱮ ᱵᱩᱡᱷᱟᱹᱣ ᱠᱮᱜᱼᱟ? ᱟᱹᱰᱤ ᱨᱟᱹᱥᱠᱟᱹ᱾ ᱟᱯᱮ ᱫᱚ ᱚᱠᱟ ᱨᱮᱱ? ᱟᱞᱮ ᱱᱚᱰᱮᱱᱤᱡ ᱜᱮ, ᱪᱤᱱᱫᱩ ᱨᱮᱱ᱾ ᱟᱨ ᱱᱩᱭ ᱫᱚ ᱢᱟᱲᱟᱝ ᱯᱮ ᱧᱮᱞ ᱠᱟᱫᱟ ᱥᱮ ᱯᱷᱟᱥᱴ ᱴᱟᱭᱤᱢ ᱯᱮ ᱧᱮᱞᱮ ᱠᱟᱱᱟ ᱱᱟᱦᱟᱜ? ᱟᱹᱰᱤ ᱱᱟᱯᱟᱭ ᱞᱮ ᱟᱹᱭᱠᱟᱹᱣ ᱠᱮᱫᱟ᱾ ᱟᱹᱰᱤ ᱫᱤᱱ ᱠᱷᱚᱱ ᱛᱟᱺᱜᱤ ᱛᱟᱲᱟᱜ ᱨᱮᱞᱮ ᱛᱟᱦᱮᱸ ᱞᱮᱱᱟ, ᱩᱱᱤ ᱥᱚᱸᱜᱮ ᱧᱟᱯᱟᱢ ᱞᱟᱹᱜᱤᱫ᱾ ᱛᱮᱦᱮᱧ ᱢᱟ ᱯᱩᱨᱟᱹᱣᱮᱱ ᱛᱟᱞᱮ ᱠᱩᱠᱢᱩ᱾ ᱦᱳᱭ᱾ ᱟᱹᱰᱤ ᱨᱟᱹᱥᱠᱟᱹ᱾ ᱢᱟᱱᱮ ᱯᱷᱟᱥᱴ ᱴᱟᱭᱤᱢ ᱛᱮᱦᱮᱧ ᱥᱩᱨ ᱠᱷᱚᱱᱟᱜ ᱯᱮ ᱧᱮᱞ ᱠᱮᱫᱮᱭᱟ? First time. ᱟᱨ ᱱᱤᱛᱚᱝ ᱫᱚ ᱚᱠᱟ ᱯᱮ ᱪᱟᱞᱟᱜᱼᱟ? ᱢᱚᱭᱫᱟᱱ? ᱱᱤᱛᱚᱜ ᱫᱚ ᱢᱚᱭᱫᱟᱱ᱾ ᱦᱳᱭ, ᱢᱟ ᱛᱚᱵᱮ ᱴᱷᱤᱠ ᱜᱮᱭᱟ᱾ ᱟᱞᱮ ᱦᱚᱸ ᱞᱮ ᱪᱟᱞᱟᱜᱼᱟ᱾ ᱦᱮᱸ, ᱢᱟ᱾ ᱴᱷᱤᱠ, ᱴᱷᱤᱠ᱾ आए हैं। ये आप खुशी में रंग में भंग डालने वाला काम हो रहा है यहाँ पर। सभी दर्शक ᱟᱨ ᱛᱟᱵᱚᱱ ᱚᱱᱮ ᱚᱱᱠᱟ ᱟᱞᱩᱜᱚᱲᱟ football tournament vlog video clip shortcut ᱛᱤᱧ ᱫᱮᱠᱷᱟᱣ ᱥᱚᱫᱚᱨᱟᱫ ᱯᱮ ᱟᱹᱰᱤ ᱫᱤᱱ ᱯᱚᱨᱮ ᱛᱟᱵᱚᱱ᱾ ᱟᱨ ᱚᱱᱮ ᱚᱱᱠᱟ ᱥᱮᱱ ᱦᱩᱭ ᱞᱮᱱᱟ ᱨᱤᱢᱤᱥ ᱡᱟᱢᱥᱮᱫᱽᱯᱩᱨ ᱴᱤᱢ ᱛᱮ ᱛᱟᱵᱚᱱ, ᱨᱟᱡᱩ ᱫᱟ, ᱪᱳᱭᱛᱚᱱ ᱫᱟ, ᱥᱩᱨᱚᱡᱽ ᱫᱟ ᱛᱟᱠᱚᱣᱟᱜ ᱠᱟᱛᱷᱟ ᱟᱹᱰᱤ ᱫᱤᱱ ᱠᱷᱚᱱᱟᱜ ᱠᱚ ᱢᱮᱛᱟᱫᱤᱧ ᱛᱮ ᱫᱚᱦᱚ ᱦᱩᱭᱱᱟ᱾ ᱟᱨ ᱚᱸᱰᱮ ᱡᱟᱦᱟᱸᱭ ᱤᱫᱤ ᱞᱮᱫ ᱞᱮ ᱩᱱᱤ ᱫᱟᱫᱟ ᱦᱚᱲ, ᱩᱱᱤ ᱟᱹᱰᱤ ᱵᱮᱥ ᱫᱟᱫᱟ ᱠᱟᱱᱟᱭ᱾ ᱟᱫᱚ ᱩᱱᱠᱩᱣᱟᱜ ᱠᱟᱛᱷᱟ ᱡᱟᱦᱟᱸ ᱟᱠᱚᱣᱟᱜ ᱫᱚᱦᱚ ᱦᱩᱭᱱᱟ, ᱠᱩᱥᱤ ᱵᱩᱡᱷᱟᱹᱣᱮᱱᱟ᱾ ᱟᱨ ᱟᱹᱰᱤ ᱫᱤᱱ ᱯᱚᱨᱮ ᱱᱚᱜᱼᱚ ᱱᱚᱝᱠᱟᱧ ᱩᱫᱩᱜ ᱥᱚᱫᱚᱨ ᱟᱯᱮ ᱠᱟᱱᱟ ᱛᱟᱵᱚᱱ, ᱚᱱᱟ ᱞᱟᱹᱜᱤᱫ ᱛᱮ ᱤᱧ ᱦᱚᱸ ᱤᱠᱟᱹᱧ ᱠᱷᱚᱡᱚᱜ ᱠᱟᱱᱟ᱾ ᱟᱯᱮ ᱠᱚ ᱥᱟᱶ ᱵᱮᱥ ᱴᱷᱤᱠ ᱟᱯ ᱴᱩ ᱰᱮᱴ ᱤᱧ ᱦᱚᱸ ᱵᱟᱹᱧ ᱛᱟᱦᱮᱸ ᱫᱟᱲᱮ ᱜᱚᱫᱟᱜ ᱠᱟᱱᱟ, ᱚᱲᱟᱜ ᱨᱮᱱᱟᱜ ᱯᱚᱨᱤᱥᱛᱷᱤᱛᱤ ᱯᱨᱚᱵᱞᱮᱢ ᱡᱟᱸᱜᱟ ᱤᱫᱤ ᱠᱚᱛᱮ᱾ ᱟᱫᱚ ᱪᱮᱥᱴᱟᱭᱟᱵᱚ ᱡᱮ ᱟᱯᱮ ᱠᱚ ᱥᱟᱶ ᱠᱚᱱᱴᱤᱱᱤᱭᱩ ᱡᱚᱲᱟᱣ ᱞᱟᱹᱜᱤᱫ ᱛᱮ ᱛᱟᱵᱚᱱ᱾ ᱟᱫᱚ ᱚᱱᱮ ᱚᱱᱠᱟ ᱱᱟᱦᱟᱜ ᱮᱸᱰᱮᱱᱟᱜ ᱢᱟᱧ ᱩᱫᱩᱜ ᱥᱚᱫᱚᱨᱟᱫ ᱯᱮᱭᱟ᱾ ᱟᱫᱚ ᱴᱷᱤᱠ ᱜᱮᱭᱟ, ᱵᱷᱤᱰᱤᱭᱳ ᱦᱚᱸ ᱡᱟᱹᱥᱛᱤ ᱵᱟᱵᱚ ᱞᱚᱢᱵᱟᱭᱟ, ᱪᱮᱫᱟᱜ ᱥᱮ ᱟᱹᱰᱤ ᱛᱮᱫ ᱜᱮ ᱞᱚᱢᱵᱟᱜ ᱠᱟᱱᱟ ᱱᱚᱣᱟ ᱵᱷᱤᱰᱤᱭᱳ ᱦᱚᱸ ᱛᱟᱵᱚᱱ᱾ ᱟᱨ ᱚᱱᱮ ᱚᱱᱠᱟ ᱱᱟᱦᱟᱜ ᱨᱩᱯ ᱢᱚᱦᱚᱨ ᱠᱚ ᱯᱩᱨᱟᱹ ᱯᱩᱨᱤ ᱵᱚᱫᱚᱞ ᱩᱛᱟᱹᱨ ᱦᱩᱭᱱᱟ, ᱯᱩᱨᱟᱹ ᱴᱟᱠᱞᱟ ᱩᱛᱟᱹᱨ ᱦᱩᱭᱱᱟ᱾ ᱪᱮᱫ ᱞᱮᱠᱟ ᱯᱮ ᱠᱩᱥᱤᱧ ᱠᱟᱱᱟ ᱪᱮ ᱵᱟᱝ, ᱴᱟᱠᱞᱟ ᱠᱟᱛᱮᱫ ᱵᱮᱥᱤᱧ ᱧᱮᱞᱚᱜ ᱠᱟᱱᱟ ᱪᱮ ᱵᱟᱝ, ᱱᱤᱭᱟᱹ ᱛᱮ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱵᱟᱲᱟᱭ ᱧᱚᱜ ᱦᱚᱪᱚᱧᱟ ᱛᱟᱵᱚᱱ᱾ ᱟᱨ ᱱᱮᱠᱥᱴ ᱫᱚ ᱱᱟᱦᱟᱜ ᱟᱨᱤᱧ ᱴᱟᱠᱞᱟᱜᱼᱟ ᱪᱮ ᱵᱟᱝᱟ, ᱟᱫᱚ ᱤᱧ ᱴᱟᱴᱠᱟ ᱜᱮ ᱱᱟᱦᱟᱜ ᱱᱚᱣᱟ ᱫᱚ ᱚᱱᱠᱟ ᱨᱤᱡᱮᱱ ᱪᱮᱫ ᱦᱚᱸ ᱵᱟᱭ ᱛᱟᱦᱮᱸ ᱞᱮᱱᱟ, ᱚᱱᱮ ᱚᱱᱠᱟᱧ ᱞᱟᱹᱭ ᱥᱚᱫᱚᱨᱟᱫ ᱯᱮᱭᱟ᱾ ᱟᱫᱚ ᱴᱷᱤᱠ ᱜᱮᱭᱟ, ᱟᱨᱦᱚᱸ ᱱᱮᱠᱥᱴ ᱵᱷᱤᱰᱤᱭᱳ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮᱫ ᱵᱚ ᱦᱤᱡᱩᱜᱼᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱢᱩᱪᱟᱹᱫ ᱨᱮ ᱢᱟ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱡᱚᱦᱟᱨ᱾